ᱢᱟ᱾ ᱥᱟᱱᱟᱢ ᱠᱚᱜᱮ ᱡᱚᱦᱟᱨ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱣᱟ ᱢᱮᱪᱮᱫᱟ ᱨᱮ ᱦᱮᱡ ᱦᱩᱭ ᱟᱠᱟᱱᱟ, ᱟᱨ ᱱᱚᱰᱮ ᱢᱤᱫᱴᱟᱝ ᱜᱚᱢᱠᱮ ᱵᱚᱱ ᱧᱟᱢ ᱟᱠᱟᱫᱮᱭᱟ, ᱩᱱᱤᱭᱟᱜ ᱚᱲᱟᱜ ᱜᱮ ᱦᱮᱡ ᱦᱩᱭ ᱟᱠᱟᱱᱟ᱾ ᱟᱨ ᱩᱱᱤ ᱫᱚᱭ ᱦᱩᱭᱩᱜ ᱠᱟᱱᱟ ᱢᱟᱱᱚᱛᱟᱱ ᱥᱟᱫᱷᱩᱱ ᱠᱩᱢᱟᱨ ᱢᱟᱱᱰᱤ, ᱟᱨ ᱩᱱᱤ ᱫᱚᱭ ᱦᱩᱭᱩᱜ ᱠᱟᱱᱟ ᱟᱡ ᱚᱲᱟᱜ ᱮᱨᱟ, ᱚᱲᱟᱜ ᱜᱚᱢᱠᱮ ᱡᱟᱦᱟᱸᱭ᱾ ᱩᱱᱤ, ᱟᱢᱟᱜ ᱧᱩᱛᱩᱢ ᱠᱟᱹᱴᱤᱡ ᱞᱟᱹᱭ ᱛᱟᱢ᱾ ᱠᱚᱞᱭᱟᱱᱤ ᱢᱟᱱᱰᱤ᱾ ᱠᱚᱞᱭᱟᱱᱤ ᱢᱟᱱᱰᱤ, ᱟᱨ ᱱᱩᱭ ᱫᱚ ᱥᱟᱫᱷᱩᱱ ᱠᱩᱢᱟᱨ ᱢᱟᱱᱰᱤ᱾ ᱟᱭᱟᱜ ᱩᱯᱨᱩᱢ ᱫᱚ ᱟᱯᱮ ᱞᱟᱹᱭ ᱛᱟᱭ, ᱞᱟᱹᱭ ᱛᱟᱢ᱾ ᱤᱧᱟᱹᱜ ᱧᱩᱛᱩᱢ ᱫᱚ ᱥᱟᱫᱷᱩᱱ ᱠᱩᱢᱟᱨ ᱢᱟᱱᱰᱤ᱾ ᱤᱧ ᱫᱚ ᱱᱤᱛᱚᱝ ᱯᱩᱨᱵᱚ ᱢᱮᱫᱤᱱᱤᱯᱩᱨ ᱡᱮᱞᱟ ᱨᱮᱭᱟᱜ ᱢᱮᱪᱮᱫᱟ ᱥᱩᱨ ᱨᱟᱢᱪᱚᱸᱫᱽᱨᱚᱯᱩᱨ ᱨᱤᱧ ᱜᱤᱨᱟᱹᱵᱟᱹᱥᱤ ᱟᱠᱟᱱᱟ᱾ ᱤᱧ ᱫᱚ ᱱᱚᱣᱟ ᱥᱩᱨ ᱵᱚᱨᱱᱟᱱ ᱦᱟᱭ ᱥᱠᱩᱞ ᱨᱮᱱ ᱢᱟᱪᱮᱫ ᱠᱟᱹᱱᱟᱹᱧ᱾ ᱟᱞᱮ ᱫᱤᱥᱚᱢ ᱫᱚ ᱛᱟᱦᱮᱸ ᱠᱟᱱᱟ ᱵᱟᱸᱠᱩᱲᱟ ᱡᱮᱞᱟ ᱨᱮᱭᱟᱜ ᱦᱟᱲᱢᱟᱥᱲᱟ ᱥᱩᱨ ᱯᱮᱫᱫᱟ ᱟᱛᱳ ᱨᱮ᱾ ᱟᱪᱪᱷᱟ, ᱛᱟᱦᱞᱮ ᱟᱢ ᱫᱚ ᱱᱚᱜᱼᱚᱭ ᱚᱱᱚᱞᱤᱭᱟᱹ ᱞᱮᱠᱟ ᱛᱮᱜᱮ ᱞᱮ, ᱢᱟᱱᱮ ᱞᱮ ᱵᱟᱲᱟᱭ ᱢᱮᱭᱟ᱾ ᱱᱚᱜᱼᱚᱭ ᱡᱟᱦᱟᱸ ᱥᱟᱱᱛᱟᱞᱤ ᱜᱨᱟᱢᱟᱨ, ᱱᱚᱣᱟ ᱡᱮ ᱱᱚᱜᱼᱚᱭ ᱮᱢ ᱩᱰᱩᱠ ᱠᱟᱜ ᱛᱟᱵᱚᱱᱟ ᱟᱵᱚ, ᱡᱟᱦᱟᱸ ᱫᱚ ᱮᱠᱫᱚᱢ ᱱᱤᱛᱚᱜ ᱮᱠᱫᱚᱢ, ᱢᱟᱱᱮ ᱵᱷᱟᱜᱤ ᱪᱟᱞᱟᱜ ᱠᱟᱱᱟ ᱱᱚᱣᱟ ᱥᱟᱱᱛᱟᱞᱤ ᱜᱨᱟᱢᱟᱨ, ᱢᱟᱱᱮ ᱮᱠᱫᱚᱢ ᱴᱚᱯ ᱨᱮ ᱢᱮᱱᱟᱜᱼᱟ᱾ ᱛᱚ ᱱᱚᱣᱟ ᱚᱞ ᱵᱮᱞ ᱫᱚ ᱛᱤᱥ ᱠᱷᱚᱱᱮᱢ ᱟᱨᱟᱢᱵᱚ ᱞᱮᱫᱟ? ᱤᱧ ᱫᱚ ᱚᱞ ᱵᱮᱞ ᱨᱮᱱᱟᱜ ᱩᱫᱽᱜᱟᱹᱣ ᱫᱚᱧ ᱧᱟᱢ ᱠᱟᱫᱟ ᱟᱠᱟᱥᱵᱟᱱᱤ ᱥᱟᱱᱛᱟᱲᱤ ᱟᱠᱷᱲᱟ ᱯᱟᱦᱴᱟ ᱠᱷᱚᱱ᱾ ᱟᱪᱪᱷᱟ᱾ ᱟᱠᱟᱥᱵᱟᱱᱤ ᱥᱟᱱᱛᱟᱲᱤ ᱟᱠᱷᱲᱟ ᱨᱮᱫᱚ ᱡᱚᱠᱷᱚᱱ ᱜᱟᱭᱟᱱ ᱟᱠᱷᱲᱟ ᱮᱦᱚᱵ ᱮᱱᱟ, ᱩᱱ ᱚᱱᱟ ᱜᱟᱭᱟᱱ ᱛᱟᱨᱟᱥᱤᱧ ᱨᱮᱭᱟᱜ ᱡᱟᱦᱟᱸ ᱜᱟᱭᱟᱱ ᱦᱩᱭᱩᱜ ᱠᱟᱱ ᱛᱟᱦᱮᱸ, ᱚᱱᱟ ᱜᱟᱭᱟᱱ ᱟᱸᱡᱚᱢ ᱠᱟᱛᱮ ᱫᱚᱢᱮᱧ ᱩᱫᱽᱜᱟᱹᱣ ᱞᱮᱱᱟ᱾ ᱟᱪᱪᱷᱟ᱾ ᱚᱱᱟ ᱫᱚ ᱚᱠᱛᱚ ᱫᱚ ᱛᱟᱦᱮᱸ ᱠᱟᱱᱟ 1980 ᱥᱟᱞᱮ ᱥᱮᱫ᱾ ᱩᱱ ᱚᱠᱛᱚ ᱤᱧᱦᱚᱸ ᱟᱫᱚ ᱢᱮᱱᱫᱟᱹᱧ, "ᱟᱪᱪᱷᱟ, ᱤᱧᱦᱚᱸ ᱢᱤᱫᱴᱟᱝ ᱜᱟᱭᱟᱱᱤᱧ ᱚᱞ ᱞᱮᱜᱟ ᱞᱮᱜᱮ ᱥᱮ᱾" ᱟᱪᱪᱷᱟ᱾ ᱟᱫᱚ HS ᱯᱚᱨᱤᱠᱠᱷᱟ ᱮᱢ ᱛᱟᱭᱚᱢ ᱡᱟᱦᱟᱸ ᱚᱠᱛᱚᱧ ᱧᱟᱢ ᱞᱮᱫᱟ, ᱚᱱᱟ ᱚᱠᱛᱚ ᱨᱮ ᱢᱤᱫᱴᱟᱝ ᱜᱟᱭᱟᱱᱤᱧ ᱚᱞ ᱠᱮᱫᱟ᱾ ᱟᱪᱪᱷᱟ᱾ ᱚᱱᱟ ᱜᱟᱭᱟᱱ ᱫᱚ ᱦᱩᱭᱩᱜ ᱠᱟᱱᱟ ᱯᱟᱹᱴᱠᱟᱹᱨ᱾ ᱚᱱᱟ ᱯᱟᱹᱴᱠᱟᱹᱨ ᱜᱟᱭᱟᱱ ᱨᱮᱰᱤᱭᱳ ᱟᱠᱷᱲᱟ ᱛᱮᱧ ᱠᱳᱞ ᱠᱮᱫᱟ᱾ ᱠᱳᱞ ᱠᱮᱫ ᱠᱷᱟᱱ ᱡᱚᱫᱩᱱᱟᱛᱷ ᱴᱩᱰᱩ ᱢᱮᱱᱛᱮ ᱜᱚᱢᱠᱮ ᱛᱟᱦᱮᱸ ᱠᱟᱱᱟ, ᱯᱨᱚᱰᱭᱩᱥᱟᱨ ᱜᱚᱢᱠᱮ, ᱩᱱᱤ ᱠᱩᱥᱤᱭᱟᱜ ᱛᱤᱧᱟᱹᱭ, ᱨᱮᱠᱚᱢᱮᱱᱰ ᱠᱮᱫᱟᱭ, ᱠᱚᱱᱴᱨᱟᱠᱴ ᱥᱟᱠᱟᱢ ᱠᱚ ᱠᱳᱞ ᱟᱹᱫᱤᱧᱟ᱾ ᱟᱪᱪᱷᱟ᱾ ᱚᱱᱟ ᱫᱚ 1885 ᱥᱟᱞ ᱨᱮ ᱡᱚᱠᱷᱚᱱ ᱯᱳᱭᱞᱳ ᱩᱪᱷᱟᱹᱱ ᱮᱱᱟ, ᱩᱱᱫᱚ ᱟᱹᱰᱤ ᱟᱸᱴ ᱤᱧ ᱩᱫᱽᱜᱟᱹᱣ ᱮᱱᱟ᱾ ᱩᱱ ᱠᱷᱚᱱ ᱜᱮ ᱤᱧ ᱫᱚ ᱞᱮᱛᱟᱲ ᱜᱟᱭᱟᱱ ᱠᱚ, ᱠᱟᱹᱦᱱᱤ ᱠᱚ, ᱚᱱᱚᱬᱦᱮ ᱠᱚ ᱟᱨ ᱮᱴᱟᱜ ᱮᱴᱟᱜ ᱯᱩᱛᱷᱤ ᱠᱚ ᱯᱟᱲᱦᱟᱣ ᱨᱮ ᱫᱚᱢᱮ, ᱥᱟᱱᱛᱟᱲᱤ ᱯᱩᱛᱷᱤ ᱯᱟᱲᱦᱟᱣ ᱨᱮ ᱫᱚᱢᱮ ᱨᱟᱹᱥᱠᱟᱹᱧ ᱵᱩᱡᱷᱟᱹᱣ ᱛᱟᱦᱮᱸᱫ᱾ ᱟᱪᱪᱷᱟ᱾ ᱛᱟᱦᱚᱞᱮ ᱱᱤᱛ ᱦᱟᱹᱵᱤᱡ ᱛᱮ ᱪᱮᱫ ᱵᱳᱭ ᱟᱢᱟᱜ ᱚᱰᱚᱠ ᱠᱟᱱ ᱛᱟᱢᱟ ᱱᱤᱛ ᱦᱟᱹᱵᱤᱡ ᱛᱮ? ᱱᱤᱛ ᱦᱟᱹᱵᱤᱡ ᱛᱮ ᱤᱧ ᱫᱚ ᱱᱚᱰᱮ ᱯᱩᱨᱵᱚ ᱢᱮᱫᱤᱱᱤᱯᱩᱨ ᱨᱮ ᱢᱤᱱᱟᱹᱧ, ᱢᱮᱪᱮᱫᱟ ᱥᱩᱨ ᱨᱮ᱾ ᱢᱮᱪᱮᱫᱟ ᱥᱩᱨ ᱨᱮ ᱢᱤᱫᱴᱟᱝ ᱢᱟᱨᱟᱝ ᱵᱩᱨᱩ ᱯᱨᱮᱥ ᱧᱩᱛᱩᱢᱟᱱ ᱯᱨᱮᱥ ᱢᱮᱱᱟᱜᱼᱟ᱾ ᱟᱪᱪᱷᱟ᱾ ᱚᱱᱟ ᱯᱨᱮᱥ ᱠᱷᱚᱱ ᱯᱳᱭᱞᱳ ᱥᱚᱲᱮ ᱢᱮᱱᱛᱮ ᱯᱩᱛᱷᱤ ᱩᱪᱷᱟᱹᱱ ᱟᱠᱟᱱ ᱛᱤᱧᱟᱹ᱾ ᱟᱪᱪᱷᱟ᱾ ᱚᱱᱟ ᱫᱚ 1993 ᱥᱟᱞᱮ ᱨᱮ᱾ ᱚᱱᱟ ᱯᱩᱛᱷᱤ ᱫᱚ ᱵᱟᱝᱞᱟ ᱪᱤᱠᱤ ᱛᱮᱜᱮ ᱯᱳᱭᱞᱳ ᱫᱚ ᱩᱪᱷᱟᱹᱱ ᱟᱠᱟᱱᱟ᱾ ᱚᱱᱟ ᱛᱟᱭᱚᱢ ᱯᱟᱹᱴᱠᱟᱹᱨ, ᱵᱟᱲᱮ ᱫᱟᱨᱮ ᱟᱨ ᱩᱯᱟᱹᱞ, ᱱᱚᱣᱟ ᱠᱚᱫᱚ ᱯᱳᱭᱞᱳ ᱨᱮᱱᱟᱜ ᱫᱚ ᱦᱩᱭᱩᱜ ᱠᱟᱱ ᱛᱤᱧᱟᱹ ᱠᱟᱹᱦᱱᱤ, ᱚᱱᱚᱬᱦᱮ ᱟᱨ ᱜᱟᱭᱟᱱ ᱢᱮᱥᱟ ᱠᱟᱛᱮ᱾ ᱚᱱᱟ ᱛᱟᱭᱚᱢ ᱫᱚ ᱟᱫᱚ ᱜᱟᱭᱟᱱ ᱢᱮᱱᱟᱜ ᱛᱤᱧᱟᱹ, ᱜᱟᱭᱟᱱ ᱠᱚᱧ ᱩᱪᱷᱟᱹᱱ ᱟᱠᱟᱫᱟ᱾ ᱚᱱᱟ ᱯᱟᱦᱴᱟ ᱛᱟᱭᱚᱢ ᱟᱫᱚᱧ ᱢᱮᱱᱫᱟ, ᱥᱟᱱᱛᱟᱲᱤ ᱥᱟᱶᱦᱮᱫ ᱢᱟ ᱟᱢᱫᱟ ᱜᱮᱠᱚ ᱚᱞᱮᱫ, ᱢᱮᱱᱠᱷᱟᱱ ᱥᱟᱱᱛᱟᱲᱤ ᱯᱟᱹᱨᱥᱤ ᱨᱮᱭᱟᱜ ᱜᱩᱱ ᱠᱚ ᱤᱫᱤ ᱠᱟᱛᱮ, ᱢᱮᱱᱢᱟ ᱜᱨᱟᱢᱟᱨ ᱤᱫᱤ ᱠᱟᱛᱮ ᱚᱱᱠᱟ ᱞᱮᱠᱟ ᱥᱟᱱᱛᱟᱲᱤ ᱜᱨᱟᱢᱟᱨ ᱵᱟᱹᱧ ᱧᱮᱞᱮᱫ ᱛᱮ, 2003 ᱥᱟᱹᱦᱤᱛ ᱨᱮ ᱡᱚᱠᱷᱚᱱ ᱥᱟᱱᱛᱟᱲᱤ ᱯᱟᱹᱨᱥᱤ ᱟᱵᱚ ᱵᱷᱟᱨᱚᱛ ᱫᱤᱥᱚᱢ ᱨᱮᱭᱟᱜ ᱦᱚᱠ ᱦᱤᱛ ᱨᱮ ᱥᱮᱞᱮᱫ ᱮᱱᱟ, ᱩᱱᱫᱚ ᱵᱟᱹᱧ ᱛᱟᱢᱵᱷᱟᱣ ᱫᱟᱲᱮᱭᱟᱫᱟ᱾ ᱢᱮᱱ ᱠᱤᱫᱟᱹᱧ, ᱢᱤᱫᱴᱟᱝ ᱥᱟᱱᱛᱟᱲᱤ ᱜᱨᱟᱢᱟᱨ, ᱥᱴᱮᱱᱰᱟᱨᱰ ᱞᱮᱠᱟᱱᱟᱜ ᱜᱨᱟᱢᱟᱨ ᱚᱞ ᱡᱟᱹᱨᱩᱲ ᱠᱟᱱᱟ᱾ ᱚᱞᱤᱧ ᱮᱦᱚᱵ ᱠᱮᱫᱟ᱾ ᱩᱱ ᱚᱠᱛᱚ ᱜᱮ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱫᱚᱢᱮ ᱟᱸᱴᱤᱧ ᱯᱟᱲᱦᱟᱣ ᱞᱮᱫ ᱛᱟᱭᱟ, ᱩᱱᱤᱭᱟᱜ ᱯᱩᱛᱷᱤ ᱠᱚ ᱟᱨ ᱩᱱᱤᱭᱟᱜ ᱨᱚᱱᱚᱲ ᱯᱩᱛᱷᱤ ᱠᱚ᱾ ᱩᱱ ᱠᱷᱚᱱ ᱜᱮ ᱟᱫᱚ ᱢᱚᱱᱮᱨᱮ ᱢᱤᱫᱴᱟᱝ ᱨᱟᱹᱥᱠᱟᱹ ᱦᱮᱡ ᱟᱹᱫᱤᱧᱟ ᱡᱮ ᱤᱧ ᱦᱚᱸ ᱢᱤᱫᱴᱟᱝ ᱥᱟᱱᱛᱟᱲᱤ ᱨᱚᱱᱚᱲᱤᱧ ᱚᱞᱟ᱾ ᱟᱪᱪᱷᱟ᱾ ᱡᱮᱞᱮᱠᱟᱧ ᱢᱚᱱᱮ ᱠᱮᱫᱟ, ᱚᱱᱠᱟ ᱜᱮ ᱟᱫᱚ ᱚᱞᱚᱜ ᱤᱧ ᱫᱷᱩᱨᱟᱹᱣ ᱮᱱᱟ᱾ 2005 ᱥᱟᱞ ᱨᱮᱫᱚᱧ ᱚᱞ ᱯᱩᱨᱟᱹᱣ ᱠᱮᱫᱟ᱾ ᱟᱪᱪᱷᱟ᱾ ᱢᱟᱱᱮ 2003 ᱥᱟᱹᱦᱤᱛ ᱨᱮ ᱚᱞᱤᱧ ᱫᱷᱩᱨᱟᱹᱣ ᱮᱱᱟ᱾ ᱟᱨ 2005 ᱥᱟᱹᱦᱤᱛ ᱨᱮᱧ ᱚᱞ ᱯᱩᱨᱟᱹᱣ ᱠᱮᱫᱟ᱾ ᱚᱱᱟ ᱜᱨᱟᱢᱟᱨ ᱵᱳᱭ? ᱜᱨᱟᱢᱟᱨ ᱵᱳᱭ᱾ ᱟᱪᱪᱷᱟ᱾ ᱟᱫᱚ ᱚᱞ ᱢᱟᱧ ᱚᱞ ᱠᱮᱫ ᱢᱟᱨᱟᱝ ᱩᱛᱟᱹᱨ ᱯᱩᱛᱷᱤ᱾ 300 ᱞᱮᱠᱟ ᱥᱟᱠᱟᱢ ᱦᱩᱭᱩᱜᱼᱟ᱾ ᱟᱫᱚ ᱩᱪᱷᱟᱹᱱᱟᱢ ᱪᱤᱠᱟᱹᱨᱮ? ᱩᱪᱷᱟᱹᱱ ᱞᱟᱹᱜᱤᱫ ᱤᱧ ᱫᱚ ᱟᱫᱚ ᱦᱟᱸᱰᱮ ᱱᱟᱰᱮᱧ ᱜᱚᱲᱚᱧ ᱯᱟᱸᱡᱟ ᱠᱮᱫ ᱠᱚᱣᱟ, ᱜᱚᱲᱚ ᱦᱚᱧ ᱪᱮᱥᱴᱟ ᱠᱮᱫᱟ᱾ ᱢᱮᱱᱠᱷᱟᱱ ᱚᱠᱚᱭ ᱦᱚᱸ ᱚᱱᱠᱟ ᱞᱮᱠᱟ ᱜᱚᱲᱚ ᱫᱚ ᱵᱟᱝ ᱠᱚ ᱮᱢ ᱫᱟᱲᱮᱭᱟᱫᱤᱧᱟ᱾ ᱟᱫᱚ ᱢᱤᱫ ᱫᱤᱱ ᱫᱟᱬᱟ ᱫᱟᱬᱟ ᱛᱮᱜᱮ ᱨᱮᱰᱤᱭᱳ ᱟᱠᱷᱲᱟ ᱟᱠᱟᱥᱵᱟᱬᱤ ᱠᱳᱞᱠᱟᱛᱟ ᱨᱮᱜᱮ ᱚᱸᱰᱮᱱᱤᱡ ᱱᱤᱭᱩᱡᱽ ᱨᱤᱰᱟᱨ ᱚᱵᱚᱱᱤᱠᱟᱱᱛᱚ ᱢᱩᱨᱢᱩ ᱥᱟᱶᱛᱮ ᱧᱟᱯᱟᱢ ᱮᱱᱟ᱾ ᱟᱪᱪᱷᱟ᱾ ᱟᱫᱚ ᱩᱱᱤ ᱠᱚᱲᱟᱭ ᱢᱮᱱᱫᱟ, "ᱱᱚᱝᱠᱟ ᱯᱩᱛᱷᱤᱢ ᱚᱞ ᱠᱟᱫ ᱫᱚ?" ᱟᱫᱚᱧ ᱞᱟᱹᱭ ᱟᱫᱮᱭᱟ᱾ ᱟᱫᱚ ᱟᱡ ᱜᱮ ᱨᱮᱵᱮᱱ ᱮᱱᱟ, ᱢᱮᱱᱫᱟᱭ, "ᱤᱧᱤᱧ ᱩᱪᱷᱟᱹᱱ ᱠᱟᱛᱟᱢᱟ᱾ ᱟᱪᱪᱷᱟ᱾ ᱤᱧᱤᱧ ᱵᱮᱵᱚᱥᱛᱷᱟ ᱠᱟᱛᱟᱢᱟ᱾" ᱟᱫᱚ ᱚᱱᱟ ᱯᱩᱛᱷᱤ ᱫᱚ 2007 ᱥᱟᱞ ᱨᱮᱫᱚᱞᱤᱧ ᱩᱪᱷᱟᱹᱱ ᱥᱟᱹᱛ ᱠᱮᱫᱟ᱾ ᱟᱹᱰᱤ ᱱᱟᱯᱟᱭ᱾ ᱟᱨ ᱱᱤᱛᱚᱜ ᱫᱚ ᱟᱹᱰᱤ ᱢᱟᱱᱮ ᱵᱷᱟᱜᱮ ᱠᱚᱞᱮᱡᱽ ᱠᱚᱨᱮ ᱪᱟᱞᱟᱜ ᱠᱟᱱᱟ ᱱᱤᱛᱚᱜ ᱱᱚᱣᱟ ᱜᱨᱟᱢᱟᱨ ᱵᱳᱭ᱾ ᱱᱤᱛᱚᱜ ᱱᱤᱭᱟᱹ ᱫᱷᱟᱹᱵᱤᱡ ᱛᱮ ᱡᱟᱦᱟᱸ ᱯᱟᱛᱟ ᱯᱚᱨᱚᱵᱽ ᱠᱚᱨᱮ ᱟᱢᱟᱜ ᱵᱳᱭ ᱡᱟᱦᱟᱸ ᱱᱤᱛᱚᱜ ᱪᱟᱞᱟᱜ ᱠᱟᱱᱟ, ᱟᱹᱠᱷᱨᱤᱧᱚᱜ ᱠᱟᱱᱟ, ᱛᱚ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱵᱳᱭ ᱩᱰᱩᱠ ᱠᱟᱱᱟ ᱟᱨᱠᱤ? ᱱᱤᱛ ᱫᱷᱟᱹᱵᱤᱡ ᱛᱮ ᱛᱩᱨᱩᱭ ᱜᱚᱴᱟᱝ ᱮᱰᱤᱥᱚᱱ ᱩᱪᱷᱟᱹᱱ ᱟᱠᱟᱱᱟ᱾ ᱢᱮᱱᱠᱷᱟᱱ ᱞᱮᱠᱷᱟ ᱞᱮᱠᱟ ᱛᱮᱫᱚ 10,000 ᱞᱮᱠᱟ ᱠᱚᱯᱤᱧ ᱯᱨᱤᱱᱴ ᱩᱰᱩᱝ ᱠᱟᱫᱟ᱾ ᱟᱪᱪᱷᱟ, ᱱᱤᱛᱚᱜ ᱫᱷᱟᱹᱵᱤᱡ ᱛᱮ? 10,000 ᱞᱮᱠᱟ ᱠᱚᱯᱤ ᱯᱨᱤᱱᱴ ᱩᱰᱩᱝ ᱦᱩᱭ ᱠᱟᱱᱟ᱾ ᱟᱫᱚᱢ ᱟᱫᱚᱢ ᱫᱷᱟᱣ ᱫᱚ 2,000 ᱠᱟᱛᱮᱧ ᱪᱷᱟᱯᱟ ᱦᱚᱪᱚ ᱠᱟᱫᱟ, ᱟᱫᱚᱢ ᱟᱫᱚᱢ ᱫᱷᱟᱣ ᱫᱚ 1,000 ᱠᱟᱛᱮ᱾ ᱟᱪᱪᱷᱟ᱾ ᱱᱚᱝᱠᱟ ᱠᱟᱛᱮ ᱛᱩᱨᱩᱭ ᱫᱷᱟᱣ ᱩᱪᱷᱟᱹᱱ ᱠᱟᱱᱟ, ᱛᱩᱨᱩᱭ ᱫᱷᱟᱣ ᱨᱮ 10,000 ᱫᱚ ᱚᱞᱨᱮᱰᱤ ᱩᱪᱷᱟᱹᱱ ᱟᱠᱟᱱ ᱛᱤᱧᱟᱹ, ᱢᱟᱱᱮ ᱪᱷᱟᱯᱟ ᱩᱪᱷᱟᱹᱱ ᱟᱠᱟᱱᱟ᱾ ᱟᱨ ᱦᱟᱛᱟᱣ ᱠᱚᱦᱚᱸ ᱠᱚ ᱦᱟᱛᱟᱣ ᱟᱠᱟᱫᱟ᱾ ᱱᱚᱜᱼᱚᱭ ᱟᱵᱚᱣᱟᱜ ᱡᱟᱦᱟᱸ ᱜᱨᱟᱢᱟᱨ ᱵᱳᱭ ᱮᱢ ᱩᱰᱩᱠ ᱠᱮᱫᱟ, ᱛᱚ ᱱᱤᱛᱚᱜ ᱡᱟᱦᱟᱸ ᱟᱵᱚ ᱪᱤᱠᱤ ᱱᱤᱭᱮ ᱵᱚᱱ ᱱᱚᱜᱼᱚᱭ ᱵᱚᱱ ᱟᱹᱰᱤ ᱜᱟᱱ ᱦᱟᱸᱰᱮ ᱱᱟᱰᱮ ᱟᱵᱚᱣᱟᱜ ᱞᱟᱹᱲᱦᱟᱹᱭ ᱞᱮᱠᱟ ᱪᱟᱞᱟᱜ ᱠᱟᱱ ᱛᱟᱵᱚᱱᱟ, ᱢᱟᱱᱮ ᱨᱟᱯᱟᱪᱟᱜ ᱡᱟᱦᱟᱸ ᱪᱟᱞᱟᱜ ᱠᱟᱱ ᱛᱟᱵᱚᱱᱟ, ᱛᱟᱦᱚᱞᱮ ᱱᱚᱣᱟ ᱫᱚ ᱛᱤᱱᱟᱹᱜ ᱫᱷᱟᱹᱵᱤᱡ ᱛᱮ ᱟᱵᱚ ᱱᱚᱣᱟ ᱢᱤᱫ ᱪᱤᱠᱤ ᱢᱤᱫ ᱯᱟᱹᱨᱥᱤ ᱟᱵᱚᱱ? ᱥᱟᱱᱛᱟᱲ, ᱠᱷᱟᱥ ᱡᱟᱦᱟᱸᱭ ᱥᱟᱱᱛᱟᱲ ᱠᱟᱱᱟ ᱠᱚ, ᱦᱮᱸ᱾ ᱥᱟᱱᱛᱟᱲᱤ ᱯᱟᱹᱨᱥᱤ ᱨᱮᱱᱟᱜ ᱨᱚᱢᱚᱡᱽ ᱠᱚ ᱵᱟᱰᱟᱭᱟ, ᱨᱚᱲ ᱠᱚ ᱵᱩᱡᱷᱟᱹᱣᱟ, ᱩᱱᱠᱩ ᱞᱟᱹᱜᱤᱫ ᱫᱚ ᱱᱚᱣᱟ ᱟᱯᱱᱟᱨ ᱫᱚ ᱟᱹᱰᱤ ᱥᱚᱞᱦᱮ ᱜᱮᱭᱟ᱾ ᱪᱮᱫᱟᱜ ᱥᱮ ᱥᱟᱱᱛᱟᱲᱤ ᱪᱤᱠᱤ ᱥᱮ ᱚᱞᱪᱤᱠᱤ ᱫᱚ ᱚᱞ ᱨᱮᱱᱟᱜ ᱫᱷᱟᱲ ᱥᱩᱛᱩᱨ ᱱᱩᱱᱟᱹᱜ ᱜᱮ ᱢᱚᱡᱟ, ᱚᱠᱟᱢ ᱟᱲᱟᱝᱟ ᱚᱱᱟᱜᱮᱢ ᱚᱞᱟ᱾ ᱟᱨ ᱛᱮᱥᱟᱨᱤᱡ ᱦᱚᱸ ᱴᱷᱤᱠ ᱚᱱᱠᱟᱱ ᱟᱲᱟᱝ ᱛᱮᱜᱮ ᱚᱱᱟᱭ ᱯᱟᱲᱦᱟᱣ ᱫᱟᱲᱮᱭᱟᱜᱼᱟ᱾ ᱛᱟᱨ ᱢᱟᱱᱮ ᱱᱚᱣᱟ ᱫᱚ ᱦᱩᱭᱩᱜ ᱠᱟᱱᱟ, ᱥᱟᱱᱛᱟᱲᱤ ᱪᱤᱠᱤ ᱫᱚ ᱦᱩᱭᱩᱜ ᱠᱟᱱᱟ ᱯᱷᱚᱱᱮᱴᱤᱠ ᱪᱤᱠᱤ᱾ ᱟᱪᱪᱷᱟ᱾ ᱢᱟᱱᱮ ᱚᱠᱟ ᱞᱮᱠᱟᱢ ᱟᱲᱟᱝᱟ ᱚᱱᱠᱟ ᱞᱮᱠᱟ ᱜᱮᱢ ᱚᱞ ᱫᱟᱲᱮᱭᱟᱜᱼᱟ᱾ ᱱᱚᱣᱟ ᱚᱞ ᱨᱮᱱᱟᱜ ᱫᱷᱟᱨ ᱥᱩᱛᱩᱨ ᱡᱩᱫᱤ ᱠᱚ ᱥᱟᱵ ᱫᱟᱲᱮᱭᱟᱜᱼᱟ ᱥᱟᱱᱛᱟᱲ, ᱪᱮᱫᱟᱜ ᱮᱴᱟᱜ ᱮᱴᱟᱜ ᱡᱟᱦᱟᱸᱭ ᱠᱚᱜᱮ, ᱩᱱᱠᱩ ᱠᱚ ᱥᱟᱵ ᱞᱮᱠᱷᱟᱱ ᱟᱹᱰᱤ ᱩᱥᱟᱹᱨᱟ ᱜᱮ ᱦᱟᱸᱜ ᱠᱷᱟᱱ ᱫᱚ ᱥᱟᱱᱛᱟᱲᱤ ᱫᱚ ᱯᱟᱥᱱᱟᱣ ᱪᱟᱞᱟᱜᱼᱟ᱾ ᱟᱪᱪᱷᱟ᱾ ᱢᱮᱱᱠᱷᱟᱱ ᱱᱚᱣᱟ ᱞᱟᱹᱜᱤᱫ ᱫᱚ ᱠᱟᱹᱴᱤᱡ ᱫᱚ ᱚᱠᱛᱚ ᱱᱤᱭᱟᱹ ᱦᱚᱛᱮᱡ ᱛᱮ ᱦᱟᱛᱟᱣ ᱫᱟᱭ, ᱟᱵᱚᱨᱮᱱ ᱨᱟᱡᱽᱟᱹᱨᱤ ᱡᱟᱦᱟᱸᱭ ᱜᱟᱹᱠᱷᱩᱲᱟᱱ ᱠᱚ, ᱱᱮᱛᱟ ᱠᱚ, ᱩᱱᱠᱩ ᱡᱚᱛᱷᱟᱛ ᱞᱮᱠᱟ ᱱᱚᱣᱟ ᱨᱮᱱᱟᱜ ᱥᱤᱠᱷᱱᱟᱹᱛ ᱵᱟᱝᱵᱚᱱ ᱮᱢ ᱫᱟᱲᱮ ᱠᱟᱣᱟᱫ ᱠᱚᱣᱟ᱾ ᱟᱪᱪᱷᱟ᱾ ᱚᱱᱟ ᱠᱚ ᱧᱟᱢ ᱞᱮᱠᱷᱟᱱ ᱩᱱᱠᱩ ᱜᱮ ᱟᱵᱚ ᱱᱚᱣᱟ ᱛᱮᱠᱚ ᱚᱨ ᱤᱫᱤ ᱫᱟᱲᱮᱭᱟᱵᱚᱱᱟ᱾ ᱢᱟᱱᱮ ᱧᱮᱞᱚᱜᱚᱜ ᱠᱟᱱᱟ, ᱡᱟᱦᱟᱸ ᱟᱵᱚ ᱥᱟᱱᱛᱟᱲᱤ ᱛᱮᱵᱚᱱ ᱚᱞᱟ, ᱚᱱᱟ ᱫᱚ ᱠᱳᱱᱳ ᱥᱯᱮᱞᱤᱝ ᱵᱷᱩᱞ ᱵᱟᱝ ᱛᱟᱦᱮᱱᱟ᱾ ᱵᱟᱝ, ᱵᱟᱝ, ᱵᱟᱝ ᱦᱩᱭᱩᱜᱼᱟ᱾ ᱩᱱᱤ ᱞᱟᱹᱭ ᱫᱚ ᱪᱤᱠᱤ ᱜᱟᱵᱟᱱ ᱚᱸᱰᱮ ᱡᱮ 35 ᱜᱚᱴᱟᱝ ᱪᱤᱠᱤ ᱡᱩᱫᱤ ᱡᱟᱦᱟᱸᱭ ᱵᱮᱥ ᱠᱚᱡ ᱮ ᱩᱨᱩᱢᱟ ᱟᱨ ᱮ ᱜᱟᱵᱟᱱ ᱮ ᱥᱮᱬᱟᱭᱟ, ᱩᱱᱤ ᱫᱚ ᱟᱹᱰᱤ ᱩᱥᱟᱹᱨᱟᱭ ᱮᱴᱟᱜ ᱮᱴᱟᱜ ᱯᱟᱹᱨᱥᱤ ᱦᱚᱸᱭ ᱜᱟᱵᱟᱱ ᱫᱟᱲᱮᱭᱟᱜᱼᱟ᱾ ᱩᱱᱟᱹᱜ ᱜᱮ ᱢᱚᱡᱟ᱾ ᱢᱚᱡᱟ᱾ ᱢᱟᱱᱮ ᱡᱟᱦᱟᱸ ᱵᱚᱱ ᱥᱮᱬᱟᱭᱟ ᱟᱨᱠᱤ᱾ ᱦᱮᱸ᱾ ᱱᱚᱣᱟ ᱨᱮᱱᱟᱜ ᱢᱚᱡᱽ ᱛᱮᱫ ᱫᱚ ᱱᱚᱣᱟ ᱜᱮ᱾ ᱟᱪᱪᱷᱟ, ᱟᱵᱚ ᱦᱚᱸᱜᱼᱚᱭ ᱡᱟᱦᱟᱸ ᱪᱤᱠᱤ ᱪᱷᱟᱲᱟ ᱨᱮᱱᱟᱜ ᱵᱚᱱ, ᱟᱨ ᱱᱤᱛᱚᱜ ᱵᱚᱱ, ᱟᱵᱚ ᱵᱚᱱ ᱡᱟᱦᱟᱸ ᱵᱚᱱ ᱯᱚᱨᱤᱠᱚᱞᱯᱚᱱᱟ ᱟᱨᱠᱤ, ᱱᱤᱛᱚᱜ ᱵᱚᱱ ᱡᱟᱦᱟᱸ ᱵᱚᱱ ᱪᱤᱱᱛᱟᱹ ᱵᱷᱟᱵᱽᱱᱟᱭᱮᱫᱟ, ᱱᱚᱣᱟ 2025 ᱛᱮ ᱟᱵᱚᱣᱟᱜ ᱡᱟᱛᱮ ᱱᱚᱣᱟ ᱟᱵᱚᱣᱟᱜ ᱥᱟᱱᱛᱟᱲᱤ ᱢᱤᱫᱴᱟᱝ ᱡᱟᱭᱜᱟ ᱨᱮ ᱥᱮᱴᱮᱨᱚᱜ ᱢᱟ, ᱚᱱᱠᱟ᱾ ᱛᱚ ᱱᱚᱣᱟ ᱫᱚ ᱚᱠᱟ ᱞᱮᱠᱟ ᱛᱮᱜᱮ ᱵᱚᱱ ᱥᱟᱠᱥᱮᱥᱚᱜᱼᱟ ᱱᱚᱣᱟ ᱫᱚ? ᱚᱱᱟ ᱡᱩᱫᱤ ᱢᱤᱫ ᱵᱟᱨ ᱠᱟᱛᱷᱟ ᱛᱮ᱾ ᱟᱪᱪᱷᱟ, ᱱᱚᱣᱟ ᱫᱚ ᱟᱹᱰᱤ ᱢᱚᱡᱽ ᱠᱩᱠᱞᱤ ᱠᱟᱱᱟ, ᱚᱠᱛᱚ ᱱᱟᱹᱯᱤᱛ ᱠᱩᱠᱞᱤ ᱠᱟᱱᱟ᱾ ᱦᱮᱸ᱾ ᱱᱤᱛ ᱫᱚ ᱟᱵᱚ ᱡᱚᱥ ᱵᱚᱱ ᱫᱚᱦᱚ ᱟᱠᱟᱫᱟ ᱥᱟᱱᱛᱟᱲᱤ ᱯᱟᱹᱨᱥᱤ ᱨᱚᱨᱚᱲᱤᱭᱟᱹ ᱠᱚᱣᱟᱜ ᱦᱩᱫᱤᱥ ᱞᱮᱠᱟᱛᱮ ᱡᱮ 2025 ᱥᱟᱹᱦᱤᱛ ᱵᱷᱤᱛᱨᱤ ᱛᱮ ᱟᱵᱚ ᱥᱟᱱᱛᱟᱲᱤ ᱚᱞᱪᱤᱠᱤ ᱫᱚ ᱛᱟᱢᱟᱢ ᱥᱟᱱᱛᱟᱲ ᱥᱟᱶᱛᱮ ᱮᱴᱟᱜ ᱮᱴᱟᱜ ᱦᱚᱲ ᱠᱚ ᱴᱷᱮᱱ ᱵᱚᱱ ᱟᱸᱡᱽᱞᱮ ᱫᱟᱲᱮᱭᱟᱜ ᱢᱟ, ᱥᱮᱬᱟ ᱦᱚᱪᱚ ᱫᱟᱲᱮᱭᱟᱠᱚ ᱢᱟᱵᱚᱱ᱾ ᱢᱮᱱᱠᱷᱟᱱ ᱠᱟᱹᱢᱤ ᱛᱮᱫ ᱫᱚ ᱟᱹᱰᱤ ᱟᱸᱴ ᱜᱮᱭᱟ᱾ ᱟᱪᱪᱷᱟ᱾ ᱯᱳᱭᱞᱳ ᱫᱚ ᱦᱩᱭᱩᱜ ᱠᱟᱱᱟ, ᱟᱵᱚ ᱟᱛᱳ ᱫᱤᱥᱚᱢ ᱨᱮ ᱥᱟᱶᱛᱮ ᱵᱟᱡᱟᱨ ᱥᱟᱦᱟᱨ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱡᱟᱹᱥᱛᱤ ᱠᱟᱭᱛᱮ ᱡᱟᱦᱟᱸᱭ ᱫᱚ ᱚᱞᱚᱜ ᱠᱚᱠᱚ ᱥᱮᱬᱟ ᱟᱠᱟᱫᱟ, ᱩᱱᱠᱩ ᱠᱚ ᱨᱟᱹᱥᱠᱟᱹ ᱟᱹᱜᱩ ᱦᱩᱭᱩᱜ ᱛᱟᱠᱚᱣᱟ᱾ ᱱᱚᱣᱟ ᱨᱮ ᱨᱟᱹᱥᱠᱟᱹ ᱠᱚ ᱧᱟᱢ ᱞᱮᱠᱷᱟᱱ ᱛᱚᱵᱮ ᱟᱹᱱᱤᱡ ᱩᱱᱠᱩ ᱫᱚ ᱚᱱᱟ ᱠᱚ ᱟᱯᱱᱟᱨ ᱫᱟᱲᱮᱭᱟᱜᱼᱟ ᱟᱨ ᱠᱚ ᱚᱞ ᱠᱚ ᱦᱮᱣᱟ ᱫᱟᱲᱮᱭᱟᱜᱼᱟ᱾ ᱟᱨ ᱠᱟᱹᱢᱤ ᱛᱤᱥᱤᱧ ᱧᱟᱢᱟ ᱥᱮ ᱱᱚᱣᱟ ᱛᱮ ᱪᱮᱫ ᱦᱩᱭᱩᱜᱼᱟ, ᱱᱤᱛᱚᱝ ᱦᱚᱸᱠᱚ ᱥᱟᱱᱛᱟᱲ ᱪᱮᱫᱟᱜ ᱟᱢᱫᱟ ᱦᱚᱲ ᱜᱮᱠᱚ ᱞᱟᱹᱭ ᱵᱟᱲᱟᱭᱮᱫ ᱜᱮᱭᱟ, ᱥᱟᱱᱛᱟᱲᱤ ᱥᱮᱬᱟ ᱠᱟᱛᱮ ᱪᱮᱫ ᱦᱩᱭᱩᱜᱼᱟ? ᱢᱮᱱᱠᱷᱟᱱ ᱤᱧᱟᱹᱜ ᱱᱤᱭᱟᱹ ᱢᱟᱪᱮᱫ ᱡᱤᱭᱚᱱ ᱨᱮᱜᱮ ᱱᱚᱝᱠᱟ ᱟᱢᱫᱟ ᱯᱟᱹᱴᱷᱩᱣᱟᱹᱧ ᱛᱮᱭᱟᱨ ᱟᱠᱟᱫ ᱠᱚᱣᱟ, ᱡᱟᱦᱟᱸᱭ ᱫᱚ ᱱᱤᱛᱚᱝ ᱥᱟᱱᱛᱟᱲᱤ ᱥᱮᱬᱟ ᱠᱟᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱦᱚᱸ ᱠᱚ ᱢᱟᱪᱮᱫᱚᱜ ᱠᱟᱱᱟ᱾ ᱟᱪᱪᱷᱟ᱾ ᱱᱚᱣᱟ ᱢᱤᱫᱴᱟᱝ ᱟᱹᱰᱤ ᱜᱚᱨᱚᱵᱽ ᱨᱮᱱᱟᱜ ᱠᱟᱛᱷᱟ᱾ ᱱᱚᱣᱟ ᱠᱟᱛᱷᱟ ᱡᱩᱫᱤ ᱥᱟᱱᱟᱢ ᱠᱚᱠᱚ ᱵᱟᱰᱟᱭ ᱫᱟᱲᱮᱭᱟᱜᱼᱟ ᱡᱮ ᱥᱟᱱᱛᱟᱲᱤ ᱥᱮᱬᱟ ᱠᱟᱛᱮ ᱟᱢᱫᱟ ᱠᱤᱪᱷᱩ ᱜᱮ ᱦᱩᱭ ᱫᱟᱲᱮᱭᱟᱜᱼᱟ᱾ ᱱᱤᱛᱚᱝ ᱫᱚ ᱥᱟᱱᱛᱟᱲᱤ ᱥᱮᱬᱟ ᱠᱟᱛᱮ ᱥᱟᱱᱟᱢ ᱚᱯᱷᱤᱥ ᱨᱮᱱᱟᱜ ᱨᱮᱢ ᱮᱵᱮᱞ ᱫᱟᱲᱮᱭᱟᱜᱼᱟ, ᱢᱟᱱᱮ WBCS IAS, ᱡᱟᱦᱟᱸ IAS, Indian administrative service ᱠᱚ ᱢᱮᱛᱟᱜ ᱠᱟᱱᱟ, ᱚᱱᱟ ᱨᱮᱦᱚᱸᱢ ᱥᱮᱞᱮᱫ ᱫᱟᱲᱮᱭᱟᱜᱼᱟ᱾ ᱥᱮᱞᱮᱫ ᱠᱟᱛᱮ ᱚᱱᱟ ᱨᱮᱱᱟᱜ ᱤᱭᱟᱹ ᱛᱮ ᱮᱢ ᱦᱟᱛᱟᱣ ᱫᱟᱲᱮᱭᱟᱜᱼᱟ, ᱡᱚ ᱛᱮᱫ ᱮᱢ ᱦᱟᱛᱟᱣ ᱫᱟᱲᱮᱭᱟᱜᱼᱟ, ᱟᱢ ᱦᱚᱸᱢ ᱥᱤᱞᱮᱠᱴ ᱫᱟᱲᱮᱭᱟᱜᱼᱟ᱾ ᱟᱵᱚ ᱳᱭᱮᱥᱴ ᱵᱮᱝᱜᱚᱞ ᱨᱮ WBCS, WBCS ᱨᱮᱦᱚᱸ ᱥᱟᱱᱛᱟᱲᱤ ᱢᱮᱱᱟᱜᱼᱟ᱾ JPSC Jharkhand ᱨᱮ, ᱡᱷᱟᱲᱠᱷᱚᱸᱰ ᱨᱮᱦᱚᱸ ᱥᱟᱱᱛᱟᱲᱤ ᱢᱮᱱᱟᱜᱼᱟ᱾ ᱥᱠᱩᱞ ᱥᱟᱨᱵᱷᱤᱥ ᱠᱚᱢᱤᱥᱚᱱ ᱨᱮ ᱥᱟᱱᱛᱟᱲᱤ ᱢᱮᱱᱟᱜᱼᱟ᱾ ᱱᱚᱣᱟ ᱠᱚ ᱥᱮᱫ ᱠᱚᱭᱚᱜ ᱠᱟᱛᱮ ᱡᱩᱫᱤ ᱥᱟᱱᱛᱟᱲ ᱠᱚ ᱞᱟᱦᱟ ᱦᱤᱡᱩᱜᱼᱟ, ᱮᱸᱰᱮᱠᱷᱟᱱ ᱟᱹᱰᱤ ᱩᱥᱟᱹᱨᱟ ᱜᱮ ᱮᱠᱮᱱ ᱪᱤᱠᱤ ᱢᱚᱛᱚ ᱛᱮᱫᱚ ᱵᱟᱝ, ᱥᱟᱱᱛᱟᱲᱤ ᱥᱟᱶᱦᱮᱫ ᱦᱚᱸ ᱠᱤᱥᱟᱹᱬ ᱠᱷᱚᱱ ᱟᱨᱦᱚᱸ ᱠᱤᱥᱟᱹᱬᱚᱜᱼᱟ ᱢᱮᱱᱛᱮ ᱤᱧᱟᱹᱜ ᱫᱚ ᱟᱥ᱾ ᱟᱨ 2025 ᱥᱟᱹᱦᱤᱛ ᱡᱟᱦᱟᱸ ᱴᱟᱨᱜᱮᱴ ᱵᱚᱱ ᱫᱚᱦᱚ ᱠᱟᱫᱟ, ᱤᱧ ᱫᱩᱧ ᱢᱮᱱᱫᱟ ᱯᱩᱨᱟᱹ ᱫᱚ ᱟᱞᱚ ᱦᱩᱭᱩᱜ ᱢᱟ, 25 ᱥᱟᱭ ᱦᱤᱸᱥ ᱜᱮ ᱡᱩᱫᱤ ᱥᱟᱱᱛᱟᱲ ᱠᱚ ᱥᱮᱬᱟᱭᱟ ᱱᱤᱭᱟᱹ ᱚᱠᱛᱚ ᱢᱩᱫᱽᱨᱮ, ᱢᱮᱱᱢᱟ 25% ᱥᱟᱱᱛᱟᱲ ᱡᱩᱫᱤ ᱥᱟᱱᱛᱟᱲᱤ ᱛᱮᱠᱚ ᱞᱤᱴᱟᱨᱮᱴᱚᱜᱼᱟ, ᱢᱟᱱᱮ ᱥᱟᱱᱛᱟᱲᱤ ᱪᱤᱠᱤ ᱠᱚ ᱥᱮᱬᱟᱭᱟ, ᱮᱸᱰᱮᱠᱷᱟᱱ ᱢᱮᱱᱢᱮ ᱡᱮ ᱥᱟᱱᱛᱟᱲᱤ ᱫᱚ ᱟᱹᱰᱤ ᱩᱥᱟᱹᱨᱟ, ᱢᱮᱱᱢᱮ ᱥᱩᱫᱷᱩ ᱪᱟᱞᱟᱣ ᱫᱚ ᱵᱟᱝ, ᱠᱟᱢᱥᱟᱣ ᱞᱟᱦᱟᱜ ᱠᱟᱱᱟ᱾ ᱟᱪᱪᱷᱟ᱾ ᱛᱟᱦᱚᱞᱮ ᱥᱟᱱᱟᱢ ᱦᱚᱲ ᱜᱮᱵᱚᱱ ᱵᱩᱡᱽ ᱠᱮᱫᱟ ᱡᱮ ᱥᱟᱱᱛᱟᱲᱤ ᱚᱞᱪᱤᱠᱤ ᱥᱮᱬᱟ ᱠᱟᱛᱮ ᱨᱮᱦᱚᱸ WBCS college ᱨᱮᱱ ᱯᱨᱚᱯᱷᱮᱥᱟᱨ ᱥᱟᱱᱟᱢ ᱞᱮᱠᱟᱱᱟᱜ ᱜᱮ ᱟᱵᱚᱣᱟᱜ ᱠᱟᱹᱢᱤ ᱢᱮᱱᱟᱜ ᱛᱟᱵᱚᱱᱟ᱾ ᱛᱟᱦᱚᱞᱮ ᱪᱮᱫ ᱟᱨᱦᱚᱸ ᱵᱚᱱ ᱞᱟᱦᱟᱜ ᱢᱟ, ᱟᱵᱚ ᱥᱟᱱᱟᱢ ᱵᱚᱭᱦᱟ ᱠᱚᱜᱮᱧ ᱢᱮᱛᱟ ᱵᱚᱱ ᱠᱟᱱᱟ, ᱱᱚᱣᱟ ᱚᱞᱪᱤᱠᱤ ᱵᱚᱱ ᱥᱮᱬᱟᱭ ᱢᱟ ᱟᱨ ᱚᱱᱟ ᱛᱮᱵᱚᱱ ᱯᱟᱲᱦᱟᱜ ᱢᱟ᱾ ᱟᱵᱚᱣᱟᱜ ᱡᱷᱚᱛᱚ ᱨᱚᱠᱚᱢ ᱜᱮ ᱞᱟᱭᱤᱱ ᱢᱮᱱᱟᱜ ᱛᱟᱵᱚᱱᱟ᱾ ᱥᱟᱱᱟᱢ ᱠᱚᱜᱮ ᱞᱮ ᱵᱟᱲᱟᱭ ᱠᱟᱫᱟ, ᱱᱚᱣᱟ ᱟᱢ ᱡᱟᱦᱟᱸ ᱱᱚᱣᱟ ᱢᱮᱪᱮᱫᱟ ᱨᱮ, ᱱᱚᱣᱟ ᱟᱢᱟᱜ ᱰᱮᱨᱟ ᱨᱮ, ᱢᱟᱱᱮ ᱯᱟᱹᱴᱷᱩᱣᱟᱹ ᱜᱤᱫᱽᱨᱟᱹ ᱠᱚ ᱦᱤᱡᱩᱜ ᱠᱟᱱ ᱛᱟᱦᱮᱸᱫ ᱴᱤᱭᱩᱥᱚᱱ ᱯᱟᱲᱦᱟᱜ, ᱛᱚ ᱱᱚᱣᱟ ᱱᱤᱭᱮ ᱡᱩᱫᱤ ᱠᱟᱹᱴᱤᱡ ᱮᱢ ᱞᱟᱹᱭᱟ, ᱱᱩᱠᱩ ᱜᱤᱫᱽᱨᱟᱹ ᱪᱮᱫ ᱞᱮᱠᱟ ᱠᱟᱛᱮᱢ ᱩᱛᱱᱟᱹᱣ ᱠᱮᱫ ᱠᱚᱣᱟ ᱱᱚᱣᱟ ᱨᱮ? ᱱᱚᱣᱟ ᱟᱹᱰᱤ ᱢᱤᱫᱴᱟᱝ ᱫᱤᱥᱟᱹ ᱦᱩᱫᱤᱥ ᱞᱮᱠᱟᱱᱟᱜ ᱢᱤᱫᱴᱟᱝ ᱜᱷᱚᱴᱚᱱ ᱠᱟᱱᱟ᱾ ᱤᱧ ᱫᱚ ᱚᱸᱰᱮᱧ ᱞᱟᱹᱭ ᱠᱮᱫ, 2003 ᱥᱟᱹᱦᱤᱛ ᱨᱮ ᱡᱚᱠᱷᱚᱱ ᱥᱟᱱᱛᱟᱲᱤ ᱦᱚᱠ ᱦᱤᱛ ᱨᱮ ᱥᱮᱞᱮᱫ ᱮᱱᱟ, ᱚᱱᱟ 2 ᱥᱮᱨᱢᱟ ᱛᱟᱭᱚᱢ ᱜᱮ ᱟᱵᱚ ᱯᱚᱪᱷᱤᱢ ᱵᱟᱝᱞᱟ ᱥᱚᱨᱠᱟᱨ ᱫᱚ ᱠᱚᱞᱮᱡᱽ ᱨᱮ ᱰᱤᱜᱽᱨᱤ ᱠᱳᱨᱥ ᱨᱮ ᱯᱟᱲᱦᱟᱣ ᱮ ᱮᱦᱚᱵ ᱠᱮᱫᱟ᱾ ᱚᱱᱟ ᱠᱚ ᱢᱩᱫᱽᱨᱮ ᱤᱧᱟᱹᱜ ᱰᱮᱨᱟ ᱚᱱᱟ ᱢᱮᱪᱮᱫᱟ ᱥᱩᱨ ᱯᱟᱸᱥᱠᱩᱲᱟᱹ ᱢᱮᱱᱛᱮ ᱢᱤᱫᱴᱟᱝ ᱡᱟᱭᱜᱟ ᱢᱮᱱᱟᱜᱼᱟ, ᱱᱚᱰᱮ ᱢᱤᱫᱴᱟᱝ ᱠᱚᱞᱮᱡᱽ ᱢᱮᱱᱟᱜᱼᱟ, ᱯᱟᱸᱥᱠᱩᱲᱟᱹ ᱵᱚᱱᱚᱢᱟᱞᱤ ᱠᱚᱞᱮᱡᱽ᱾ ᱚᱱᱟ ᱯᱟᱸᱥᱠᱩᱲᱟᱹ ᱵᱚᱱᱚᱢᱟᱞᱤ ᱠᱚᱞᱮᱡᱽ ᱨᱮᱦᱚᱸ ᱥᱟᱱᱛᱟᱲᱤ ᱮᱦᱚᱵ ᱮᱱᱟ᱾ ᱩᱱ ᱥᱚᱢᱚᱭ ᱤᱧ ᱴᱷᱮᱱ ᱢᱤᱫᱴᱟᱝ ᱜᱤᱫᱽᱨᱟᱹ ᱦᱤᱡᱩᱜ ᱠᱟᱱ ᱛᱟᱦᱮᱱᱟ, ᱱᱤᱝᱠᱟᱹ ᱯᱩᱲᱥᱤ ᱨᱮᱱ ᱜᱤᱫᱽᱨᱟᱹ ᱜᱮ, ᱥᱟᱱᱛᱟᱲ ᱜᱤᱫᱽᱨᱟᱹ᱾ ᱩᱱᱤ ᱜᱤᱫᱽᱨᱟᱹ ᱟᱫᱚᱧ ᱠᱩᱞᱤ ᱠᱮᱫᱮᱭᱟ, "ᱵᱟᱹᱵᱩ, ᱟᱯᱮ ᱵᱟᱝᱢᱟ ᱚᱸᱰᱮ ᱥᱟᱱᱛᱟᱲᱤ ᱠᱚ ᱯᱟᱲᱦᱟᱣᱮᱫ ᱠᱚᱫᱚ?" ᱟᱫᱚᱭ ᱢᱮᱱᱫᱟ, "ᱦᱮᱸ ᱜᱚᱢᱠᱮ, ᱚᱸᱰᱮ ᱠᱷᱚᱱ ᱥᱟᱱᱛᱟᱲᱤ ᱱᱮᱥ ᱠᱷᱚᱱ ᱫᱚ ᱮᱦᱚᱵ ᱠᱟᱱᱟ, 2005 ᱥᱟᱹᱦᱤᱛ ᱚᱱᱟ ᱫᱚ᱾" ᱟᱫᱚ ᱩᱱ ᱨᱮᱜᱮ ᱢᱮᱛᱟ ᱫᱤᱭᱟᱹᱧ, "ᱛᱟᱦᱞᱮ ᱡᱟᱦᱟᱸᱭ ᱠᱚ ᱥᱟᱱᱛᱟᱲᱤ ᱯᱟᱲᱦᱟᱣ ᱨᱟᱹᱥᱠᱟᱹ ᱠᱚ ᱵᱩᱡᱷᱟᱹᱣ ᱠᱷᱟᱱ, ᱱᱚᱰᱮ ᱵᱷᱮᱡᱟ ᱠᱚᱢ ᱥᱮ ᱢᱟᱨᱟᱝ ᱵᱩᱨᱩ ᱯᱨᱮᱥ ᱨᱮ, ᱢᱟᱨᱟᱝ ᱵᱩᱨᱩ ᱯᱨᱮᱥ ᱨᱮᱱᱟᱜ ᱵᱤᱞᱰᱤᱝ ᱨᱮ, ᱚᱸᱰᱮ ᱠᱟᱹᱴᱤᱡ ᱤᱧ ᱩᱫᱩᱜ ᱟᱠᱚᱣᱟ᱾" ᱟᱪᱪᱷᱟ᱾ ᱚᱱᱠᱟ ᱚᱱᱠᱟ ᱛᱮᱜᱮ ᱦᱮᱡ ᱮᱱᱟ ᱠᱚ᱾ ᱦᱮᱡ ᱮᱱ ᱠᱷᱟᱱ ᱠᱚ ᱧᱮᱞ ᱮᱱᱟ, ᱥᱟᱱᱛᱟᱲᱤ ᱜᱤᱫᱽᱨᱟᱹ ᱠᱚᱫᱚ, ᱥᱟᱱᱛᱟᱲᱤ ᱡᱟᱦᱟᱸᱭ ᱠᱚ ᱦᱟᱛᱟᱣ ᱟᱠᱟᱫ, ᱩᱱᱠᱩ ᱜᱤᱫᱽᱨᱟᱹ ᱫᱚ ᱤᱧ ᱴᱷᱮᱱ ᱠᱷᱚᱱ ᱡᱟᱦᱟᱸᱭ ᱠᱚ ᱯᱟᱲᱦᱟᱣ ᱪᱟᱞᱟᱣ ᱮᱱᱟ, ᱩᱱᱠᱩ ᱫᱚ ᱟᱹᱰᱤ ᱢᱚᱡᱽ ᱠᱚ ᱨᱮᱡᱟᱞᱴ ᱠᱮᱫᱟ, ᱵᱷᱟᱜᱤ ᱠᱟᱛᱮ ᱠᱚ ᱯᱟᱥ ᱤᱫᱤ ᱠᱮᱫᱟ᱾ ᱟᱪᱪᱷᱟ᱾ ᱛᱟᱭᱚᱢ ᱛᱮᱫᱚ ᱩᱱᱠᱩ ᱜᱤᱫᱽᱨᱟᱹ ᱜᱮ ᱟᱨᱦᱚᱸ ᱚᱱᱟ ᱠᱚᱞᱮᱡᱽ ᱪᱮᱫᱟᱜ, ᱟᱵᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱟᱱᱰᱟᱨ ᱨᱮ ᱥᱟᱱᱛᱟᱲᱤ ᱡᱟᱦᱟᱸ ᱛᱤᱱᱟᱹᱜ ᱠᱚᱞᱮᱡᱽ ᱛᱟᱦᱮᱸ ᱠᱟᱱᱟ, ᱚᱱᱟ ᱡᱚᱛᱚ ᱠᱚᱞᱮᱡᱽ ᱨᱮᱱ ᱜᱤᱫᱽᱨᱟᱹ ᱜᱮ ᱢᱤᱫ ᱢᱤᱫ ᱛᱮᱠᱚ ᱰᱩᱨᱭᱟᱹᱣ ᱟᱹᱜᱩ ᱞᱮᱫ ᱠᱚᱣᱟ᱾ ᱟᱪᱪᱷᱟ᱾ ᱟᱨ ᱤᱧ ᱫᱚ ᱚᱸᱰᱮ ᱢᱮᱪᱮᱫᱟ ᱥᱩᱨ ᱨᱟᱢᱪᱚᱸᱫᱽᱨᱚᱯᱩᱨ ᱨᱮ ᱡᱟᱦᱟᱸ ᱨᱮ ᱰᱮᱨᱟ ᱢᱮᱱᱟᱜ ᱛᱤᱧ, ᱚᱸᱰᱮᱧ ᱯᱟᱲᱦᱟᱣᱮᱫ ᱠᱚ ᱛᱟᱦᱮᱱᱟ᱾ ᱞᱮᱛᱟᱲ 2015 ᱥᱟᱹᱦᱤᱛ ᱦᱟᱹᱵᱤᱡ, ᱢᱟᱱᱮ 2005 ᱥᱟᱹᱦᱤᱛ ᱠᱷᱚᱱ ᱮᱦᱚᱵ ᱠᱟᱛᱮ 2015 ᱥᱟᱹᱦᱤᱛ, ᱢᱮᱱᱢᱮ 10 ᱥᱮᱨᱢᱟ ᱫᱷᱩᱨᱤᱭᱟᱹ ᱤᱧ ᱫᱚ ᱯᱟᱲᱦᱟᱣᱮᱫ ᱠᱚ ᱛᱟᱦᱮᱱᱟᱹᱧ᱾ ᱢᱟᱱᱮ first year, second year, pass, honours, MA, ᱡᱚᱛᱚ ᱜᱤᱫᱽᱨᱟᱹ ᱱᱚᱰᱮᱧ ᱯᱟᱲᱦᱟᱣᱮᱫ ᱠᱚ ᱛᱟᱦᱮᱱᱟ ᱥᱟᱱᱛᱟᱲᱤ ᱥᱟᱵᱡᱮᱠᱴ ᱠᱚᱫᱚ᱾ ᱟᱪᱪᱷᱟ, ᱱᱚᱰᱮ ᱡᱟᱦᱟᱸ ᱯᱟᱲᱦᱟᱣ ᱠᱚ ᱦᱤᱡᱩᱜ ᱠᱟᱱ ᱛᱟᱦᱮᱸᱫ, ᱛᱟᱦᱞᱮ ᱥᱩᱫᱷᱩ ᱥᱟᱱᱛᱟᱲ ᱜᱤᱫᱽᱨᱟᱹ ᱥᱮ ᱟᱨᱦᱚᱸ ᱫᱤᱠᱩ ᱜᱤᱫᱽᱨᱟᱹ ᱠᱚᱦᱚᱸ ᱠᱚ ᱦᱤᱡᱩᱜ ᱠᱟᱱ ᱛᱟᱦᱮᱸᱫ? ᱦᱮᱸ, ᱱᱚᱰᱮ ᱢᱤᱫᱴᱟᱝ, ᱯᱟᱲᱦᱟᱣ ᱨᱮᱫᱚ ᱟᱵᱚ ᱦᱩᱫᱤᱥ ᱫᱚᱦᱚᱭ ᱦᱩᱭᱩᱜ ᱛᱟᱵᱚᱱᱟ, ᱡᱟᱦᱟᱱ ᱥᱟᱛᱟᱢ ᱜᱮ ᱦᱩᱭ ᱦᱚᱪᱚᱱᱟ᱾ ᱦᱮᱸ᱾ ᱮᱠᱮᱱ ᱫᱚ ᱚᱱᱟ ᱯᱟᱹᱨᱥᱤ ᱨᱮᱱ ᱥᱮ ᱚᱸᱰᱮᱱ ᱜᱮ ᱠᱚ ᱯᱟᱲᱦᱟᱣ ᱨᱮᱱᱟᱜ ᱫᱟᱣ ᱠᱚ ᱧᱟᱢᱟ, ᱚᱱᱠᱟᱱ ᱠᱟᱛᱷᱟ ᱫᱚ ᱵᱟᱝ ᱠᱟᱱᱟ᱾ ᱥᱟᱱᱛᱟᱲᱤ ᱫᱚ ᱫᱤᱠᱩ ᱜᱤᱫᱽᱨᱟᱹ ᱠᱚᱦᱚᱸ ᱠᱚ ᱦᱟᱛᱟᱣ ᱞᱮᱫᱟ᱾ ᱟᱪᱪᱷᱟ᱾ ᱟᱨ ᱫᱤᱠᱩ ᱜᱤᱫᱽᱨᱟᱹ ᱦᱚᱸ ᱤᱧ ᱴᱷᱮᱱ ᱱᱚᱰᱮ ᱯᱟᱲᱦᱟᱜ ᱠᱚ ᱦᱤᱡᱩᱜ ᱠᱟᱱ ᱛᱟᱦᱮᱱᱟ᱾ ᱟᱪᱪᱷᱟ᱾ ᱟᱨ ᱫᱤᱠᱩ ᱜᱤᱫᱽᱨᱟᱹ ᱦᱚᱸ ᱯᱟᱲᱦᱟᱣ ᱠᱟᱛᱮ ᱟᱯᱟᱱ ᱟᱹᱯᱤᱱ ᱡᱟᱭᱜᱟ ᱫᱚᱠᱚ ᱦᱟᱢᱮᱴ ᱠᱟᱣᱱᱟ᱾ ᱟᱪᱪᱷᱟ, ᱛᱟᱦᱚᱞᱮ ᱦᱚᱸᱜᱼᱚᱭ ᱱᱩᱱᱟᱹᱜ ᱮᱢ ᱚᱞ ᱵᱤᱞ, ᱴᱤᱭᱩᱥᱤᱱᱤ, ᱱᱚᱜᱼᱚ ᱱᱚᱣᱟ ᱱᱤᱭᱮ ᱪᱚᱨᱪᱟ, ᱟᱵᱚ ᱥᱟᱱᱛᱟᱲᱤ ᱱᱤᱭᱮ, ᱛᱟᱦᱚᱞᱮ ᱚᱲᱟᱜ ᱦᱚᱲ ᱛᱤᱱᱟᱹᱜ ᱜᱟᱱ ᱠᱚ ᱥᱟᱯᱳᱨᱴ ᱠᱟᱜ ᱢᱮᱭᱟ? ᱢᱤᱫᱴᱟᱝ ᱥᱟᱯᱳᱨᱴ ᱦᱚᱸᱛᱚ ᱛᱟᱦᱮᱱᱟ, ᱵᱟᱝᱠᱷᱟᱱ᱾ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱚᱲᱟᱜ ᱵᱚᱸᱜᱟ ᱡᱩᱫᱤ ᱵᱟᱢ ᱵᱟᱜᱟᱣ ᱫᱚᱦᱚ ᱫᱟᱲᱮᱭᱟᱭᱟ, ᱛᱟᱦᱚᱞᱮ ᱥᱟᱱᱟᱢ ᱠᱟᱹᱢᱤ ᱜᱮᱛᱚ ᱵᱟᱝ ᱡᱩᱛᱩᱜ ᱛᱟᱢᱟ᱾ ᱦᱳᱭ᱾ ᱚᱱᱟ ᱦᱚᱛᱮᱡ ᱛᱮ ᱚᱲᱟᱜ ᱵᱚᱸᱜᱟ ᱫᱚ ᱤᱧ ᱫᱚ ᱵᱮᱥ ᱜᱮ ᱵᱟᱜᱟᱣ, ᱵᱮᱥ ᱜᱮ ᱜᱚᱲᱚ ᱠᱟᱣᱫᱤᱧᱟ, ᱚᱱᱟ ᱫᱚ ᱵᱟᱛᱟᱣ ᱛᱮᱜᱮ ᱦᱩᱭᱩᱜᱼᱟ᱾ ᱛᱟᱦᱚᱞᱮ ᱥᱟᱱᱟᱢ ᱠᱚᱜᱮ ᱟᱨᱦᱚᱧ ᱢᱤᱫᱴᱟᱝ ᱤᱭᱟᱹ ᱟᱯᱮ ᱠᱟᱱᱟ, ᱡᱟᱦᱟᱸᱭ ᱱᱩᱭ ᱢᱟᱱᱚᱛᱟᱱ ᱥᱟᱫᱚᱢ ᱠᱩᱢᱟᱨ ᱢᱟᱨᱰᱤ ᱨᱮᱱ ᱡᱟᱦᱟᱸᱭ ᱚᱲᱟᱜ ᱮᱨᱟ, ᱡᱟᱦᱟᱸᱭ ᱜᱚᱢᱠᱮ ᱛᱟᱭ, ᱩᱱᱤ ᱥᱟᱞᱟᱜ ᱵᱚᱱ ᱩᱯᱨᱩᱢᱚᱜᱼᱟ᱾ ᱡᱚᱦᱟᱨ ᱜᱮ᱾ ᱟᱨ ᱟᱢ ᱫᱚ ᱪᱮᱫ ᱮᱢ ᱪᱤᱠᱟᱹᱭᱟ? ᱤᱧ ᱫᱚ ᱚᱱᱟ ICDS anganwadi ᱠᱮᱱᱫᱨᱚ ᱨᱮ ᱢᱮᱰᱟᱢ, ᱫᱤᱫᱤᱢᱩᱱᱤ᱾ ᱟᱪᱪᱷᱟ, ᱚᱸᱰᱮᱱᱤᱡ ᱫᱤᱫᱤᱢᱩᱱᱤ ᱠᱟᱱᱟᱭ᱾ ᱟᱨ ᱛᱟᱦᱚᱞᱮ ᱵᱟᱹᱵᱩ ᱢᱟᱹᱭ ᱛᱟᱠᱚ ᱫᱚ ᱪᱮᱫ ᱠᱚᱠᱚ ᱪᱤᱠᱟᱹᱭᱟ ᱟᱨ ᱠᱚ ᱞᱟᱹᱴᱩ ᱠᱟᱱᱟ ᱟᱨᱠᱤ? ᱟᱹᱵᱤᱱ ᱢᱟ ᱱᱚᱣᱟ ᱠᱚᱵᱤᱱ ᱪᱚᱨᱪᱟᱭᱮᱫᱟ, ᱵᱟᱱᱟ ᱦᱚᱲ ᱜᱮ ᱱᱚᱜᱼᱚᱭ ᱱᱩᱱᱟᱹᱜ ᱜᱟᱱ ᱥᱟᱯᱳᱨᱴ ᱮᱢ ᱮᱢᱟᱭᱟ, ᱛᱟᱦᱚᱞᱮ ᱜᱤᱫᱽᱨᱟᱹ ᱠᱚᱦᱚᱸ ᱛᱚ ᱚᱱᱠᱟ ᱛᱤᱱᱟᱹᱜ ᱜᱟᱱ ᱥᱚᱢᱚᱭᱮᱢ ᱮᱢ ᱫᱟᱲᱮ ᱠᱟᱜ ᱠᱚᱛᱮ ᱚᱠᱟ ᱡᱟᱭᱜᱟ ᱠᱚ ᱪᱟᱞᱟᱣ ᱠᱟᱱᱟ? ᱦᱮᱸ, ᱜᱤᱫᱽᱨᱟᱹ ᱛᱚ ᱯᱮ ᱦᱚᱲ ᱟᱠᱚ, ᱵᱟᱨᱭᱟ ᱵᱟᱹᱵᱩ ᱛᱟᱹᱠᱤᱱ, ᱢᱤᱫᱴᱟᱝ ᱢᱟᱹᱭ᱾ ᱟᱪᱪᱷᱟ᱾ ᱢᱟᱹᱭ ᱜᱮ ᱦᱩᱰᱤᱧᱟᱭ᱾ ᱦᱮᱸ᱾ ᱟᱨ ᱱᱤᱛᱚᱝ ᱫᱚ ᱩᱱᱠᱩ ᱫᱚ ᱢᱟᱱᱮ ᱴᱷᱤᱠ, ᱢᱟᱱᱮ ᱥᱚᱴᱷᱤᱠ ᱡᱟᱭᱜᱟ ᱨᱮᱜᱮ ᱠᱚ ᱪᱟᱞᱟᱣ ᱠᱟᱱᱟ᱾ ᱢᱟᱨᱟᱝᱤᱡ ᱵᱟᱹᱵᱩ ᱫᱚ ᱰᱟᱠᱛᱟᱨ, MBBS ᱮ ᱠᱚᱢᱯᱞᱤᱴ ᱠᱟᱫᱟᱭ᱾ ᱦᱮᱸ᱾ ᱟᱨ ᱵᱟᱹᱵᱩ ᱫᱚ, ᱦᱚᱯᱚᱱᱤᱡ ᱵᱟᱹᱵᱩ ᱫᱚ ᱩᱱᱤ ᱫᱚ ᱥᱴᱮᱴ ᱵᱮᱝᱠ ᱨᱮ 21 ᱥᱟᱞ ᱨᱮ ᱡᱚᱭᱮᱱ ᱠᱟᱫᱟᱭ᱾ ᱦᱮᱸ᱾ ᱟᱨ ᱢᱟᱹᱭ ᱫᱚ ᱩᱱᱤ ᱦᱚᱸ MBBS ᱜᱮ ᱠᱚᱨᱟᱣ ᱫᱟᱭ᱾ ᱟᱪᱪᱷᱟ᱾ ᱢᱟᱱᱮ ᱯᱟᱲᱦᱟᱜ ᱠᱟᱱᱟᱭ ᱥᱮᱠᱮᱱᱰ ᱤᱭᱟᱨ᱾ ᱟᱪᱪᱷᱟ, ᱢᱟᱱᱮ ᱟᱹᱵᱤᱱ ᱱᱚᱜᱼᱚᱭ ᱱᱩᱱᱟᱹᱜ ᱠᱟᱹᱢᱤ ᱛᱟᱞᱟᱛᱮ ᱡᱮ ᱱᱚᱜᱼᱚᱭ ᱜᱤᱫᱽᱨᱟᱹ ᱵᱤᱱ ᱦᱚᱲ ᱠᱮᱫ ᱠᱚᱣᱟ, ᱛᱚ ᱱᱚᱣᱟ ᱜᱮ ᱟᱹᱰᱤ ᱟᱭᱢᱟ ᱥᱟᱨᱦᱟᱣ ᱤᱧ ᱮᱢᱟᱵᱤᱱ ᱠᱟᱱᱟ᱾ ᱟᱨ ᱱᱚᱜᱼᱚᱭ ᱱᱩᱱᱟᱹᱜ ᱵᱷᱟᱹᱜᱤ ᱡᱟᱭᱜᱟ ᱠᱚ ᱪᱟᱞᱟᱣ ᱠᱟᱱᱟ, ᱛᱚ ᱟᱨ ᱵᱚᱱ ᱧᱮᱞ ᱠᱮᱫᱮᱭᱟᱵᱚᱱ ᱟᱡ ᱚᱲᱟᱜ ᱮᱨᱟ ᱦᱚᱸ ᱪᱮᱫ ᱞᱮᱠᱟ ᱥᱟᱯᱳᱨᱴ ᱮ ᱮᱢ ᱠᱟᱣᱫᱮᱭᱟ ᱱᱚᱣᱟ ᱚᱞ ᱵᱤᱞ ᱨᱮ᱾ ᱛᱟᱦᱚᱞᱮ ᱟᱪᱪᱷᱟᱧ ᱟᱸᱡᱚᱢ ᱠᱮᱫᱟ ᱟᱭᱢᱟ ᱞᱮᱠᱟᱱᱟᱜ ᱜᱮ ᱱᱚᱜᱼᱚᱭ ᱱᱚᱣᱟ ᱥᱚᱝᱥᱛᱷᱟ ᱨᱮ ᱥᱮ ᱱᱚᱣᱟ ᱵᱳᱭ ᱠᱚᱨᱮᱱᱟᱜ ᱟᱭᱢᱟ ᱞᱮᱠᱟᱱᱟᱜ ᱜᱮᱢ ᱠᱟᱹᱢᱤ ᱠᱟᱫᱟ᱾ ᱛᱟᱦᱚᱞᱮ ᱥᱚᱨᱠᱟᱨᱤ ᱠᱟᱹᱢᱤ ᱨᱮ ᱪᱮᱫ ᱞᱮᱠᱟ ᱡᱚᱯᱲᱟᱣ ᱚᱱᱟ ᱠᱚᱨᱮ ᱥᱮ ᱡᱟᱦᱟᱱᱟᱜ ᱚᱱᱠᱟᱱᱟᱜ ᱟᱢ ᱠᱚ ᱥᱟᱨᱦᱟᱣ ᱠᱚ ᱮᱢ ᱠᱟᱜ ᱢᱮᱭᱟ? ᱥᱚᱨᱠᱟᱨᱤ ᱟᱢᱫᱟ ᱠᱟᱹᱢᱤ ᱠᱚ ᱢᱩᱫᱽᱨᱮ ᱤᱧ ᱫᱚ ᱥᱟᱦᱤᱛᱛᱚ ᱮᱠᱟᱰᱮᱢᱤ᱾ ᱟᱪᱪᱷᱟ᱾ ᱟᱨ ᱢᱚᱦᱤᱥᱩᱨ ᱨᱮ ᱢᱮᱱᱟᱜ ᱡᱟᱦᱟᱸ ᱯᱟᱹᱨᱥᱤ ᱨᱮᱱᱟᱜ ᱡᱟᱦᱟᱸ ᱠᱚ ᱢᱮᱛᱟᱜ ᱠᱟᱱᱟ ᱥᱤᱞ, Central Institute of Indian Languages, ᱚᱸᱰᱮᱧ ᱠᱟᱹᱢᱤ ᱠᱟᱫᱟ᱾ ᱟᱪᱪᱷᱟ᱾ ᱚᱸᱰᱮ ᱠᱟᱹᱢᱤ ᱢᱮᱱᱛᱮ ᱫᱚ ᱢᱤᱫᱴᱟᱝ ᱥᱟᱱᱛᱟᱲᱤ ᱨᱚᱱᱚᱲ ᱵᱮᱱᱟᱣ ᱦᱩᱭ ᱞᱮᱱᱟ, ᱵᱮᱱᱟᱣ ᱦᱩᱭ ᱟᱠᱟᱱᱟ᱾ ᱟᱪᱪᱷᱟ᱾ ᱚᱱᱟ ᱫᱚ ᱟᱞᱮ ᱯᱚᱪᱷᱤᱢ ᱵᱟᱝᱞᱟ ᱠᱷᱚᱱ, ᱩᱲᱤᱥᱥᱟ ᱠᱷᱚᱱ ᱟᱨ ᱡᱷᱟᱲᱠᱷᱚᱸᱰ ᱠᱷᱚᱱ ᱮᱠᱥᱯᱟᱨᱴ ᱠᱚ ᱵᱟᱪᱷᱟᱣ ᱠᱟᱛᱮ 10 ᱡᱚᱱᱟ ᱮᱠᱥᱯᱟᱨᱴ ᱞᱮ ᱪᱟᱞᱟᱣ ᱞᱮᱱᱟ᱾ ᱟᱪᱪᱷᱟ᱾ ᱩᱱᱠᱩ ᱠᱚ ᱢᱩᱫᱽᱨᱮ ᱤᱧ ᱦᱚᱧ ᱛᱟᱦᱮᱸ ᱠᱟᱱᱟ ᱥᱟᱱᱛᱟᱲᱤ ᱨᱚᱱᱚᱲ ᱚᱞ ᱞᱟᱹᱜᱤᱫ᱾ ᱚᱱᱟ ᱢᱤᱫᱴᱟᱝ ᱠᱟᱹᱢᱤ ᱦᱩᱭ ᱠᱟᱱᱟ, ᱥᱟᱱᱛᱟᱲᱤ ᱨᱚᱱᱚᱲ ᱢᱮᱱᱛᱮ ᱚᱱᱟ ᱫᱚ ᱩᱪᱷᱟᱹᱱ ᱟᱠᱟᱱᱟ ᱚᱞᱨᱮᱰᱤ᱾ ᱚᱱᱟ ᱫᱚ 2013 ᱥᱟᱹᱦᱤᱛ ᱨᱮ ᱩᱪᱷᱟᱹᱱ ᱟᱠᱟᱱᱟ᱾ ᱟᱨ ᱚᱱᱟ ᱛᱟᱭᱚᱢ ᱫᱤᱞᱞᱤ ᱥᱟᱦᱤᱛᱛᱚ ᱮᱠᱟᱰᱮᱢᱤᱭᱟᱜ ᱡᱟᱦᱟᱸ ᱠᱟᱹᱢᱤ, ᱜᱨᱟᱢᱟᱨ ᱫᱚ ᱵᱟᱝ, ᱚᱸᱰᱮ ᱫᱚ ᱰᱤᱠᱥᱚᱱᱟᱨᱤ ᱞᱮ ᱵᱮᱱᱟᱣ ᱟᱠᱟᱫᱟ᱾ ᱟᱪᱪᱷᱟ᱾ ᱚᱱᱟ ᱫᱚ ᱯᱮ ᱦᱚᱲ ᱛᱮᱞᱮ ᱵᱮᱱᱟᱣ ᱟᱠᱟᱫᱟ᱾ ᱢᱟᱱᱚᱛᱟᱱ ᱨᱩᱯᱪᱟᱸᱫᱽ ᱦᱟᱸᱥᱫᱟ, ᱢᱟᱱᱚᱛᱟᱱ ᱠᱟᱱᱟᱭᱞᱟᱞ ᱴᱩᱰᱩ ᱟᱨ ᱤᱧ ᱜᱚᱯᱚᱲᱚ ᱛᱮ ᱚᱱᱟ ᱫᱚ ᱵᱟᱝᱞᱟ ᱥᱟᱱᱛᱟᱲᱤ ᱢᱤᱫᱴᱟᱝ ᱰᱤᱠᱥᱚᱱᱟᱨᱤ ᱞᱮ ᱵᱮᱱᱟᱣ ᱟᱠᱟᱫᱟ᱾ ᱟᱨ ᱟᱵᱚ ᱳᱭᱮᱥᱴ ᱵᱮᱝᱜᱚᱞ ᱨᱮ ᱢᱮᱱᱟᱜ ᱡᱟᱦᱟᱸ ᱥᱟᱱᱛᱟᱲᱤ ᱮᱠᱟᱰᱮᱢᱤ, ᱚᱱᱟ ᱥᱟᱱᱛᱟᱲᱤ ᱮᱠᱟᱰᱮᱢᱤ ᱠᱷᱚᱱ ᱩᱪᱷᱟᱹᱱ ᱟᱠᱟᱱᱟ, ᱚᱸᱰᱮ ᱫᱚ ᱴᱨᱟᱭᱞᱤᱝᱜᱩᱣᱟᱞ ᱰᱤᱠᱥᱚᱱᱟᱨᱤ, ᱯᱮᱭᱟ ᱯᱟᱹᱨᱥᱤ ᱛᱮᱱᱟᱜ ᱰᱤᱠᱥᱚᱱᱟᱨᱤ᱾ ᱚᱱᱟ ᱰᱤᱠᱥᱚᱱᱟᱨᱤ ᱨᱮᱦᱚᱸ ᱤᱧ ᱫᱚ ᱯᱩᱨᱟᱹᱯᱩᱨᱤ ᱡᱚᱯᱲᱟᱣ ᱤᱧ ᱛᱟᱦᱮᱸ ᱠᱟᱱᱟ, ᱚᱱᱟ ᱨᱮᱧ ᱠᱟᱹᱢᱤ ᱠᱟᱫᱟ᱾ ᱟᱨ ᱱᱚᱝᱠᱟ ᱜᱮ ᱱᱤᱛᱚᱝ ᱫᱚ ᱟᱨ ᱢᱤᱫᱴᱟᱝ ᱯᱚᱠᱮᱴ ᱰᱤᱠᱥᱚᱱᱟᱨᱤ ᱞᱮ ᱵᱮᱱᱟᱣ ᱮᱫᱟ ᱥᱟᱱᱛᱟᱲᱤ ᱮᱠᱟᱰᱮᱢᱤ ᱯᱟᱦᱴᱟ ᱠᱷᱚᱱ, ᱠᱳᱞᱠᱟᱛᱟ ᱥᱤᱫᱩ ᱠᱟᱹᱱᱦᱩ ᱵᱷᱚᱵᱚᱱ ᱨᱮ ᱡᱟᱦᱟᱸ ᱢᱮᱱᱟᱜ, ᱚᱸᱰᱮ ᱠᱷᱚᱱ ᱞᱮ ᱵᱮᱱᱟᱣ ᱮᱫᱟ᱾ ᱱᱤᱛᱚᱝ ᱫᱚ ᱵᱮᱱᱟᱣ ᱠᱟᱹᱢᱤ ᱪᱟᱞᱟᱜ ᱠᱟᱱᱟ᱾ ᱤᱧᱟᱹᱜ ᱨᱤᱠᱤᱲ ᱛᱮ ᱥᱟᱱᱛᱟᱲᱤ ᱥᱟᱶᱦᱮᱫ ᱩᱛᱱᱟᱹᱣ ᱞᱟᱹᱜᱤᱫ ᱡᱟᱦᱟᱸ ᱠᱚᱧ ᱠᱟᱹᱢᱤ ᱟᱠᱟᱫ, ᱚᱱᱟ ᱠᱚ ᱢᱩᱫᱽᱨᱮ ᱢᱮᱪᱷᱮᱫᱟ ᱢᱟᱨᱟᱝ ᱵᱩᱨᱩ ᱯᱨᱮᱥ ᱠᱷᱚᱱ ᱡᱟᱦᱟᱸ ᱠᱚ ᱯᱩᱛᱷᱤ ᱥᱟᱯᱲᱟᱣ ᱟᱠᱟᱱᱟ, ᱚᱱᱟ ᱠᱚᱫᱚ ᱤᱧ ᱯᱷᱮᱰ ᱠᱷᱚᱱ ᱜᱮ, ᱢᱮᱱᱢᱟ 1990 ᱥᱟᱹᱦᱤᱛ ᱠᱷᱚᱱ ᱡᱟᱦᱟᱸ ᱠᱚᱧ ᱧᱟᱢ ᱟᱠᱟᱫ, ᱡᱟᱦᱟᱸ ᱠᱚᱜᱮ ᱥᱟᱢᱟᱝ ᱨᱮ ᱦᱮᱡ ᱟᱠᱟᱱ, ᱚᱱᱟ ᱠᱚ ᱢᱩᱫᱽᱨᱮ 100 ᱥᱮᱨᱢᱟ ᱨᱮᱱᱟᱜ ᱚᱱᱚᱬᱦᱮ, ᱟᱪᱪᱷᱟ, ᱡᱟᱦᱟᱸ ᱥᱩᱨᱤᱛ ᱠᱩᱢᱟᱨ ᱵᱷᱳᱣᱢᱤᱠᱟᱜ ᱥᱟᱯᱲᱟᱣ ᱛᱮ ᱦᱩᱭ ᱟᱠᱟᱱᱟ, ᱮᱵᱚᱝ ᱚᱱᱟᱨᱮ ᱟᱢᱫᱟ ᱩᱛᱟᱹᱨ ᱚᱱᱚᱬᱦᱮ ᱟᱨ ᱥᱮᱨᱮᱧ ᱠᱚ ᱥᱟᱱᱛᱟᱲᱤ ᱠᱷᱚᱱ ᱵᱟᱝᱞᱟ ᱛᱮ ᱛᱚᱨᱡᱚᱢᱟ ᱦᱩᱭ ᱟᱠᱟᱱᱟ᱾ ᱢᱮᱱᱠᱷᱟᱱ ᱚᱱᱟ ᱛᱚᱨᱡᱚᱢᱟ ᱨᱮᱫᱚ ᱡᱟᱹᱥᱛᱤ ᱜᱮ ᱥᱩᱨᱤᱛ ᱠᱩᱢᱟᱨ ᱵᱷᱳᱣᱢᱤᱠ ᱫᱚ ᱤᱧ ᱜᱤᱧ ᱜᱚᱲᱚ ᱠᱟᱣᱫᱮᱭᱟ᱾ ᱤᱧ ᱫᱚ ᱩᱱᱤ ᱴᱷᱮᱱᱤᱧ ᱪᱟᱞᱟᱜ ᱠᱟᱱ ᱛᱟᱦᱮᱱᱟ ᱟᱨ ᱚᱱᱟ ᱠᱚ ᱛᱚᱨᱡᱚᱢᱟ ᱠᱟᱹᱢᱤ ᱞᱤᱧ ᱠᱟᱹᱢᱤᱭᱮᱫ ᱛᱟᱦᱮᱱᱟ᱾ ᱚᱱᱟ ᱛᱟᱭᱚᱢ ᱡᱟᱦᱟᱸ ᱢᱟᱨᱟᱝ ᱩᱛᱟᱹᱨ ᱯᱩᱛᱷᱤ, 101 ᱠᱟᱹᱦᱱᱤ ᱯᱩᱛᱷᱤ, ᱚᱱᱟ ᱠᱟᱹᱦᱱᱤ ᱯᱩᱛᱷᱤ ᱦᱚᱸ ᱢᱮᱪᱮᱫᱟ ᱢᱟᱨᱟᱝ ᱵᱩᱨᱩ ᱯᱨᱮᱥ ᱠᱷᱚᱱ ᱜᱮ ᱥᱟᱯᱲᱟᱣ ᱠᱟᱛᱮ ᱳᱭᱮᱥᱴ ᱵᱮᱝᱜᱚᱞ ᱜᱚᱵᱷᱚᱨᱱᱢᱮᱱᱴᱟᱜ ᱯᱟᱦᱴᱟ ᱠᱷᱚᱱ ᱩᱪᱷᱟᱹᱱ ᱟᱠᱟᱱᱟ᱾ ᱚᱱᱟᱨᱮ ᱡᱟᱦᱟᱸ ᱛᱤᱱᱟᱹᱜ ᱛᱚᱨᱡᱚᱢᱟ ᱦᱩᱭ ᱟᱠᱟᱱ ᱥᱟᱱᱛᱟᱲᱤ ᱠᱷᱚᱱ ᱵᱟᱝᱞᱟ ᱛᱮ, ᱚᱱᱟ ᱠᱚᱨᱮᱱᱟᱜ ᱡᱟᱹᱥᱛᱤ ᱠᱟᱹᱦᱱᱤ ᱜᱮ ᱥᱩᱨᱤᱛ ᱵᱟᱹᱵᱩ ᱛᱟᱹᱞᱤᱧ ᱟᱹᱞᱤᱧ ᱫᱩᱲᱩᱵ ᱠᱟᱛᱮ ᱞᱤᱧ ᱛᱚᱨᱡᱚᱢᱟ ᱟᱠᱟᱫᱟ᱾ ᱤᱧᱟᱹᱜ ᱱᱚᱣᱟ ᱰᱮᱨᱟ ᱨᱮᱦᱚᱸ ᱡᱟᱦᱟᱸ ᱛᱤᱥ ᱡᱟᱦᱟᱸ ᱛᱤᱥ ᱫᱚᱭ ᱦᱤᱡᱩᱜ ᱠᱟᱱ ᱛᱟᱦᱮᱱᱟ ᱟᱨ ᱱᱚᱰᱮ ᱞᱤᱧ ᱛᱚᱨᱡᱚᱢᱟᱭᱮᱫ ᱛᱟᱦᱮᱱᱟ ᱱᱚᱣᱟ ᱠᱚ᱾ ᱟᱨ ᱱᱮᱜᱼᱮ ᱦᱟᱹᱞᱤ ᱜᱮ ᱩᱪᱷᱟᱹᱱ ᱟᱠᱟᱱᱟ 100 ᱠᱷᱚᱱ ᱥᱟᱸᱜᱮ ᱠᱟᱹᱦᱱᱤ ᱯᱩᱛᱷᱤ, ᱚᱱᱟ ᱦᱚᱸ ᱥᱩᱨᱤᱛ ᱠᱩᱢᱟᱨ ᱵᱷᱳᱣᱢᱤᱠᱟᱜ ᱜᱚᱲᱚ ᱛᱮᱜᱮ, ᱥᱟᱯᱲᱟᱣ ᱛᱮᱜᱮ᱾ ᱢᱮᱱᱠᱷᱟᱱ ᱚᱱᱟ ᱨᱮᱦᱚᱸ ᱤᱧ ᱫᱚ ᱡᱟᱹᱥᱛᱤ ᱜᱚᱲᱚ ᱜᱮ ᱥᱩᱨᱤᱛ ᱠᱩᱢᱟᱨ ᱵᱷᱳᱣᱢᱤᱠ ᱫᱚᱧ ᱮᱢ ᱠᱟᱣᱫᱮᱭᱟ ᱟᱨ ᱜᱚᱲᱚ ᱥᱟᱯᱲᱮᱫ ᱞᱮᱠᱟᱛᱮ ᱤᱧ ᱢᱤᱱᱟᱹᱧᱟ᱾ ᱱᱚᱣᱟ ᱠᱚᱫᱚ ᱱᱚᱰᱮ ᱤᱧᱟᱹᱜ ᱤᱭᱟᱹᱛᱮ, ᱦᱩᱫᱤᱥ ᱛᱮ, ᱟᱨ ᱵᱟᱝᱠᱷᱟᱱ ᱱᱤᱝᱠᱟᱹᱱ ᱮᱴᱟᱜ ᱮᱴᱟᱜ ᱚᱱᱚᱞᱤᱭᱟᱹ ᱠᱚᱣᱟᱜ ᱡᱟᱦᱟᱸ ᱠᱚ ᱯᱩᱛᱷᱤ ᱦᱮᱡ ᱟᱠᱟᱱᱟ ᱟᱨ ᱱᱚᱰᱮ ᱠᱷᱚᱱ ᱪᱷᱟᱯᱟ ᱩᱪᱷᱟᱹᱱ ᱟᱠᱟᱱᱟ, ᱡᱮᱢᱚᱱ ᱞᱩᱥᱟᱹᱨᱟᱢ ᱢᱩᱨᱢᱩᱣᱟᱜ ᱠᱷᱮᱨᱣᱟᱞ ᱵᱚᱝᱥᱚ ᱯᱩᱛᱷᱤ ᱥᱟᱱᱛᱟᱲ ᱥᱮᱨᱣᱟ, ᱚᱱᱟ ᱯᱩᱛᱷᱤ ᱡᱚᱠᱷᱚᱱ ᱯᱳᱭᱞᱳ ᱦᱮᱡ ᱮᱱᱟ, ᱩᱱ ᱥᱚᱢᱚᱭ ᱤᱧ ᱜᱤᱧ ᱞᱟᱹᱭ ᱠᱮᱫᱟ ᱡᱮ ᱱᱚᱣᱟ ᱯᱩᱛᱷᱤ ᱫᱚ ᱫᱚᱢᱮ ᱟᱸᱴ ᱜᱮ ᱟᱹᱠᱷᱨᱤᱧᱚᱜᱼᱟ᱾ ᱥᱟᱹᱨᱤ ᱜᱮ ᱚᱱᱟ ᱵᱳᱭ ᱫᱚ ᱫᱚᱢᱮ ᱟᱹᱠᱷᱨᱤᱧᱚᱜ ᱠᱟᱱᱟ, ᱟᱹᱰᱤ ᱢᱚᱡᱽ ᱯᱩᱛᱷᱤ᱾ ᱟᱪᱪᱷᱟ᱾ ᱚᱱᱠᱟ ᱟᱢᱫᱟ ᱯᱩᱛᱷᱤ ᱱᱚᱰᱮ ᱠᱷᱚᱱ ᱩᱪᱷᱟᱹᱱ ᱟᱠᱟᱱᱟ, ᱚᱱᱟ ᱠᱚᱫᱚ ᱤᱧ ᱧᱮᱞ ᱥᱟᱢᱦᱟ ᱠᱟᱹᱫᱟᱹᱧ, ᱧᱮᱞ ᱥᱟᱸᱜᱮ ᱠᱟᱹᱫᱟᱹᱧ᱾ ᱤᱧ ᱦᱩᱫᱤᱥ ᱠᱟᱹᱫᱟᱹᱧ ᱡᱮ ᱱᱚᱝᱠᱟ ᱠᱟᱛᱮ ᱟᱵᱚ ᱥᱟᱱᱛᱟᱲᱤ ᱜᱚᱲᱚᱣᱟᱜ ᱦᱩᱭᱩᱜᱼᱟ, ᱡᱟᱦᱟᱸᱭ ᱵᱟᱝ ᱡᱟᱦᱟᱸᱭ ᱛᱚ ᱜᱚᱲᱚ ᱜᱮ ᱦᱩᱭᱩᱜᱼᱟ, ᱠᱟᱹᱢᱤ ᱛᱚ ᱦᱩᱭᱩᱜᱼᱟ᱾ ᱚᱱᱠᱟ ᱠᱟᱛᱮ ᱛᱟᱦᱚᱞᱮ ᱦᱚᱸᱜᱼᱚᱭ ᱟᱭᱢᱟ ᱠᱟᱛᱷᱟ ᱟᱢ ᱴᱷᱮᱱ ᱠᱷᱚᱱ ᱞᱮ ᱟᱸᱡᱚᱢ ᱠᱮᱫᱟ, ᱛᱟᱦᱚᱞᱮ ᱱᱮᱛᱟᱨ ᱨᱮᱱ ᱜᱤᱫᱽᱨᱟᱹ ᱪᱮᱫ ᱢᱮᱥᱮᱡᱽ ᱮᱢ ᱮᱢᱟ ᱠᱚᱣᱟ ᱱᱚᱣᱟ ᱟᱵᱚᱣᱟᱜ ᱱᱚᱣᱟ? ᱱᱮᱛᱟᱨ ᱨᱮᱱ ᱜᱤᱫᱽᱨᱟᱹ ᱢᱤᱫᱴᱟᱝ ᱯᱟᱹᱨᱥᱤ ᱥᱮ ᱢᱤᱫᱴᱟᱝ ᱡᱟᱹᱛ ᱡᱮᱣᱮᱫ ᱛᱟᱦᱮᱱ ᱞᱟᱹᱜᱤᱫ ᱫᱚ ᱟᱢᱫᱟ ᱠᱚ ᱢᱩᱫᱽᱨᱮ ᱯᱟᱹᱨᱥᱤ ᱫᱚ ᱦᱩᱭᱩᱜ ᱠᱟᱱᱟ ᱡᱷᱚᱛᱚ ᱠᱷᱚᱱ ᱢᱟᱨᱟᱝ ᱦᱟᱹᱛᱭᱟᱹᱨ ᱠᱟᱱᱟ, ᱚᱥᱛᱨᱚ ᱠᱟᱱ ᱛᱟᱢᱟ, ᱟᱨ ᱚᱱᱠᱟᱱ ᱞᱮᱠᱟᱱᱟᱜ ᱥᱚᱢᱯᱚᱫ ᱦᱚᱸ ᱠᱟᱱᱟ᱾ ᱞᱮᱝᱜᱩᱭᱮᱡᱽ ᱫᱚ ᱢᱤᱫᱴᱟᱝ ᱢᱟᱨᱟᱝ ᱩᱛᱟᱹᱨ ᱥᱚᱢᱯᱚᱫ ᱠᱟᱱᱟ᱾ ᱱᱚᱣᱟ ᱥᱚᱢᱯᱚᱫ ᱫᱚ ᱢᱤᱫ ᱪᱷᱚᱴ ᱡᱟᱦᱟᱸᱭ ᱟᱫᱟ, ᱩᱱᱤ ᱫᱚ ᱟᱫᱚ ᱵᱟᱭ ᱧᱟᱢ ᱨᱩᱣᱟᱹᱲ ᱫᱟᱲᱮᱭᱟᱜᱼᱟ᱾ ᱵᱤᱥᱮᱥ ᱠᱟᱭᱛᱮ ᱟᱵᱚ ᱥᱟᱱᱛᱟᱲᱤ ᱞᱮᱠᱟᱱ ᱢᱤᱫᱴᱟᱝ ᱱᱩᱱᱟᱹᱜ ᱞᱟᱯᱷᱟᱝ ᱢᱟᱱ ᱨᱮᱱᱟᱜ ᱡᱟᱦᱟᱸ ᱫᱚ ᱯᱷᱚᱱᱮᱴᱤᱠᱥ ᱠᱟᱱᱟ, ᱱᱚᱣᱟ ᱫᱚ ᱱᱩᱱᱟᱹᱜ ᱞᱟᱯᱷᱟᱝ ᱢᱟᱱ ᱱᱚᱣᱟ ᱦᱚᱛᱮᱡ ᱛᱤᱧ ᱞᱟᱹᱭ ᱮᱫᱟ ᱥᱟᱱᱛᱟᱲᱤ ᱫᱚ ᱢᱤᱫ ᱥᱟᱶᱛᱮ ᱢᱟᱱᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱮᱢ ᱞᱟᱜᱟᱛ ᱠᱟᱛᱮᱢ ᱟᱲᱟᱝ ᱫᱟᱲᱮᱭᱟᱜᱼᱟ᱾ ᱟᱵᱚ ᱵᱷᱟᱨᱚᱛ ᱨᱮᱭᱟᱜ ᱱᱚᱝᱠᱟᱱ ᱯᱟᱹᱨᱥᱤ ᱵᱟᱹᱱᱩᱜᱼᱟ ᱢᱤᱫ ᱥᱟᱶᱛᱮ ᱱᱚᱝᱠᱟᱭ ᱟᱲᱟᱝ ᱫᱟᱲᱮᱭᱟᱜᱼᱟ᱾ ᱛᱟᱨ ᱢᱟᱱᱮ ᱪᱮᱫ? ᱟᱲᱟᱝ ᱥᱮ ᱩᱪᱪᱟᱨᱚᱱ ᱨᱮᱱᱟᱜ ᱡᱟᱦᱟᱸ ᱤᱭᱟᱹ ᱛᱮᱫ, ᱩᱥᱩᱞ ᱛᱮᱫ ᱫᱚ ᱦᱩᱭᱩᱜ ᱠᱟᱱᱟ ᱢᱩ ᱴᱩᱰᱟᱹᱜ, ᱟᱨ ᱮᱠᱟᱞ ᱞᱟᱛᱟᱨ ᱩᱛᱟᱹᱨ ᱫᱚ ᱦᱩᱭᱩᱜ ᱠᱟᱱᱟ ᱜᱟᱹᱦᱞᱟᱹ᱾ ᱟᱨ ᱱᱚᱣᱟ ᱠᱤᱱ ᱢᱩ ᱟᱨ ᱜᱟᱹᱦᱞᱟᱹ, ᱢᱩᱜᱟᱹ, ᱟᱵᱚ ᱫᱚ ᱢᱤᱫ ᱥᱟᱶ ᱛᱮᱵᱚᱱ ᱨᱚᱲᱟᱝ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱥᱟᱱᱛᱟᱲᱤ ᱯᱟᱹᱨᱥᱤ ᱨᱮᱭᱟᱜ ᱡᱚᱛᱚ ᱠᱷᱚᱱ ᱢᱟᱨᱟᱝ ᱜᱩᱱ ᱫᱚ᱾ ᱛᱟᱦᱞᱮ ᱱᱚᱣᱟ ᱜᱩᱱ ᱡᱩᱫᱤᱢ ᱟᱫᱼᱟ, ᱮᱸᱰᱮᱠᱷᱟᱱ ᱱᱚᱣᱟ ᱫᱚ ᱟᱫᱚ ᱵᱟᱢ ᱨᱚᱲ ᱫᱟᱲᱮᱭᱟᱜᱼᱟ᱾ ᱧᱮᱞ ᱢᱮ, ᱟᱵᱚ ᱛᱟᱢᱟᱢ ᱥᱟᱱᱛᱟᱲ ᱜᱮ ᱟᱵᱚᱣᱟᱜ ᱯᱩᱲᱥᱤ ᱯᱟᱹᱨᱥᱤ ᱫᱚ ᱟᱹᱰᱤ ᱟᱞᱜᱟ ᱛᱮᱜᱮ ᱠᱚ ᱨᱚᱲ ᱫᱟᱲᱮᱭᱟᱜ ᱠᱟᱱᱟ᱾ ᱢᱮᱱᱠᱷᱟᱱ ᱯᱩᱲᱥᱤ ᱨᱮᱱ ᱯᱟᱹᱨᱥᱤ ᱦᱚᱲ ᱫᱚ ᱥᱟᱱᱛᱟᱲᱤ ᱩᱱᱫᱤᱱ ᱠᱷᱚᱱ ᱠᱚ ᱟᱸᱡᱚᱢ ᱮᱫᱟ, ᱢᱤᱫ ᱯᱟᱱᱛᱮ ᱛᱮᱜᱮ ᱛᱚ ᱢᱮᱱᱟᱜ ᱵᱚᱱᱟ᱾ ᱫᱤᱠᱩ ᱛᱟᱞᱟᱨᱮ ᱟᱵᱚ ᱦᱚᱸᱵᱚᱱ ᱵᱟᱥ ᱮᱫᱟ, ᱩᱱᱠᱩ ᱦᱚᱸ ᱟᱵᱚ ᱴᱷᱮᱱ ᱠᱚ ᱛᱟᱦᱮᱱ ᱠᱟᱱᱟ᱾ ᱢᱮᱱᱠᱷᱟᱱ ᱩᱱᱠᱩᱣᱟᱜ ᱨᱚᱲ ᱫᱚ ᱟᱵᱚ ᱫᱚ ᱚᱞᱚᱜ ᱵᱟᱢ ᱵᱟᱲᱟᱭ ᱨᱮᱦᱚᱸᱢ ᱨᱚᱲ ᱫᱟᱲᱮᱭᱟᱜ ᱠᱟᱱᱟ᱾ ᱨᱚᱲ ᱫᱟᱲᱮᱭᱟᱜ ᱠᱟᱱᱟ, ᱢᱮᱱᱠᱷᱟᱱ ᱩᱱᱠᱩ ᱫᱚ ᱚᱞᱚᱜ ᱵᱟᱲᱟᱭ ᱠᱟᱛᱮ ᱨᱮᱦᱚᱸ ᱥᱟᱱᱛᱟᱲᱤ ᱵᱟᱭ ᱨᱚᱲ ᱫᱟᱲᱮᱭᱟᱜ ᱠᱟᱱᱟ᱾ ᱚᱱᱟ ᱨᱮᱱᱟᱜ ᱜᱩᱱ ᱫᱚ ᱦᱩᱭᱩᱜ ᱠᱟᱱᱟ ᱨᱚᱲ ᱨᱮ, ᱟᱲᱟᱝ ᱨᱮ᱾ ᱱᱚᱣᱟ ᱟᱲᱟᱝ ᱜᱩᱱ ᱡᱩᱫᱤ ᱵᱚᱱ ᱟᱫᱟ, ᱮᱸᱰᱮᱠᱷᱟᱱ ᱟᱹᱰᱤ ᱢᱟᱨᱟᱝ ᱥᱚᱢᱯᱚᱫ, ᱟᱹᱰᱤ ᱢᱟᱨᱟᱝ ᱫᱷᱚᱱ ᱵᱚᱱ ᱟᱫ ᱜᱤᱰᱤ ᱠᱟᱜᱼᱟ᱾ ᱚᱱᱟᱛᱮ ᱤᱧᱟᱹᱜ ᱱᱮᱦᱚᱨ, ᱱᱤᱛ ᱨᱮᱱ ᱫᱚ ᱪᱮᱫᱟᱜ, ᱫᱤᱱᱟᱹᱢ ᱫᱤᱱ ᱡᱟᱦᱟᱸ ᱛᱤᱱᱟᱹᱜ ᱵᱚᱝᱥᱚ ᱯᱚᱨᱚᱢᱯᱚᱨᱟᱭ ᱵᱚᱱ ᱦᱤᱡᱩᱜᱼᱟ, ᱟᱢᱨᱮᱱ ᱜᱤᱫᱽᱨᱟᱹ ᱫᱚ ᱥᱟᱱᱛᱟᱲᱤ ᱠᱟᱱᱟᱭ, ᱥᱟᱱᱛᱟᱲᱤ ᱨᱚᱲᱟᱭ ᱢᱮ, ᱟᱢᱟᱜ ᱛᱚᱣᱟ ᱡᱮᱢᱚᱱᱮᱢ ᱮᱢᱟᱭ ᱠᱟᱱᱟ, ᱚᱱᱠᱟᱜᱮ ᱟᱢᱟᱜ ᱟᱲᱟᱝ ᱦᱚᱸᱢ ᱮᱢᱟᱭ ᱢᱟ᱾ ᱮᱸᱰᱮᱠᱷᱟᱱ ᱚᱱᱟ ᱫᱚ ᱞᱮᱛᱟᱲ ᱟᱠᱟ ᱜᱮ ᱛᱟᱦᱮᱱ ᱛᱟᱵᱚᱱᱟ, ᱯᱟᱹᱨᱥᱤ ᱦᱚᱸ ᱡᱤᱣᱮᱫ ᱛᱟᱦᱮᱱᱟ, ᱟᱵᱚ ᱦᱚᱸᱵᱚᱱ ᱡᱤᱣᱮᱫ ᱛᱟᱦᱮᱱᱟ᱾ ᱱᱚᱣᱟ ᱜᱮ ᱤᱧᱟᱹᱜ ᱢᱮᱱ ᱛᱮᱱᱟᱜ ᱫᱚ᱾ ᱡᱟᱦᱟᱸᱭ ᱱᱚᱣᱟᱭ ᱚᱱᱦᱮᱲᱟᱭᱟ, ᱩᱱᱤ ᱫᱚ ᱢᱮᱱ ᱠᱟᱜ ᱢᱮ ᱟᱡ ᱟᱭᱳ ᱜᱮ ᱚᱱᱦᱮᱲᱟᱭ ᱠᱟᱱᱟᱭ᱾ ᱟᱨ ᱟᱡ ᱟᱭᱳ ᱚᱱᱦᱮᱲᱟ ᱢᱟᱱᱮ ᱟᱡ ᱟᱭᱳ ᱚᱱᱦᱮᱲᱟ ᱫᱚ, ᱮᱸᱜᱟ ᱟᱯᱟ ᱚᱱᱦᱮᱲᱟ ᱫᱚ ᱚᱠᱚᱭ ᱟᱭᱳ ᱵᱟᱵᱟ ᱜᱮ ᱵᱟᱝ ᱠᱚ ᱠᱚᱭᱟ᱾ ᱢᱮᱱᱠᱷᱟᱱ ᱱᱤᱛᱚᱝ ᱫᱚ ᱡᱩᱫᱤ ᱯᱟᱹᱨᱥᱤ ᱛᱮᱢ ᱟᱫᱮᱭᱟ, ᱮᱸᱰᱮᱠᱷᱟᱱ ᱩᱱᱤ ᱫᱚ ᱫᱩᱞᱟᱹᱲ ᱟᱭᱳ ᱦᱚᱦᱚ ᱜᱮ ᱵᱟᱭ ᱫᱟᱲᱮᱭᱟᱜᱼᱟ᱾ ᱮᱸᱰᱮᱠᱷᱟᱱ ᱫᱚ ᱟᱭᱳ ᱫᱩᱞᱟᱹᱲᱤᱭᱟᱭ ᱪᱤᱠᱟᱹᱨᱮ? ᱚᱱᱟᱛᱮ ᱤᱧᱟᱹᱜ ᱢᱮᱱ ᱫᱚ, ᱟᱭᱳᱣᱟᱜ ᱜᱮ ᱢᱟᱨᱟᱝ ᱠᱟᱹᱢᱤ ᱠᱟᱱᱟ, ᱡᱮ ᱟᱢ ᱡᱮᱢᱚᱱ ᱛᱚᱣᱟᱢ ᱮᱢᱟᱭ ᱠᱟᱱᱟ, ᱛᱚᱣᱟ ᱞᱮᱠᱟᱱ, ᱟᱭᱳ ᱛᱚᱣᱟ ᱞᱮᱠᱟᱱ ᱵᱩᱞᱤᱢᱟᱱ ᱡᱤᱱᱤᱥ ᱫᱚ ᱵᱟᱹᱱᱩᱜᱼᱟ᱾ ᱱᱤᱛᱚᱝ ᱥᱟᱭᱮᱱᱥ ᱜᱟᱱ ᱴᱚᱯ ᱨᱮ ᱪᱟᱞᱟᱣ ᱠᱟᱱᱟ, ᱮᱱ ᱨᱮᱦᱚᱸ ᱱᱚᱣᱟ ᱨᱮᱱᱟᱜ ᱵᱤᱠᱚᱞᱯᱚ ᱥᱮ ᱱᱚᱣᱟ ᱨᱮᱱᱟᱜ ᱮᱴᱟᱜ ᱫᱚ ᱵᱟᱝ ᱠᱚ ᱩᱪᱷᱟᱹᱱ ᱫᱟᱲᱮ ᱠᱟᱣᱫᱟ, ᱵᱟᱝ ᱠᱚ ᱛᱮᱭᱟᱨ ᱫᱟᱲᱮ ᱠᱟᱣᱫᱟ᱾ ᱚᱱᱠᱟᱜᱮ ᱟᱭᱳ ᱟᱲᱟᱝ ᱨᱮᱱᱟᱜ ᱡᱟᱦᱟᱸ ᱦᱮᱲᱮᱢ ᱛᱮᱫ, ᱱᱚᱣᱟ ᱨᱮᱱᱟᱜ ᱮᱴᱟᱜ ᱛᱮᱫ ᱫᱚ ᱟᱫᱚ ᱚᱠᱟ ᱨᱮᱦᱚᱸ ᱵᱟᱢ ᱧᱟᱢᱟ᱾ ᱚᱱᱟᱛᱮ ᱤᱧᱟᱹᱜ ᱢᱮᱱ ᱫᱚ, ᱟᱭᱳ ᱛᱚᱣᱟ ᱡᱮᱨᱚᱠᱚᱢ ᱫᱩᱞᱟᱹᱲᱟᱜᱼᱟᱭ ᱜᱤᱫᱽᱨᱟᱹ, ᱚᱱᱠᱟᱜᱮ ᱡᱮᱢᱚᱱ ᱯᱟᱹᱨᱥᱤ ᱦᱚᱸᱭ ᱫᱩᱞᱟᱹᱲᱟᱜ ᱢᱟ, ᱮᱸᱰᱮᱠᱷᱟᱱ ᱡᱟᱭᱡᱩᱜᱽ ᱯᱟᱹᱨᱥᱤ ᱟᱵᱚ ᱡᱤᱣᱤᱫ ᱛᱟᱦᱮᱱᱟ᱾ ᱡᱤᱣᱤᱫ ᱛᱟᱦᱮᱱᱟ᱾ ᱱᱩᱭ ᱜᱚᱢᱠᱮ ᱴᱷᱮᱱ ᱟᱹᱰᱤ ᱫᱟᱢᱟᱱ ᱫᱟᱢᱟᱱ ᱠᱟᱛᱷᱟ ᱵᱚᱱ ᱟᱸᱡᱚᱢ ᱠᱮᱫᱟ ᱛᱮᱦᱮᱧ ᱫᱚ᱾ ᱟᱨᱦᱚᱸ ᱚᱠᱛᱚ ᱚᱱᱠᱟᱧ ᱧᱟᱢ ᱞᱮᱠᱷᱟᱱ, ᱛᱮᱦᱮᱧ ᱫᱚ ᱚᱠᱛᱚ ᱩᱱᱟᱹᱜ ᱵᱟᱹᱱᱩᱜᱼᱟ, ᱚᱠᱛᱚᱧ ᱧᱟᱢ ᱞᱮᱠᱷᱟᱱ ᱟᱭᱟᱜ ᱡᱟᱦᱟᱸ ᱥᱟᱱᱛᱟᱲᱤ ᱨᱚᱱᱚᱲ ᱵᱟᱠᱷᱨᱟᱛᱮ ᱟᱨᱦᱚᱸ ᱜᱟᱵᱮ ᱜᱟᱵᱮ ᱠᱟᱛᱷᱟ ᱵᱚᱱ ᱟᱸᱡᱚᱢᱟ᱾ ᱛᱟᱦᱞᱮ ᱪᱚᱞᱚ, ᱛᱮᱦᱮᱧ ᱫᱚ ᱤᱱᱟᱹᱜ ᱜᱮ᱾ ᱢᱟ ᱮᱱᱠᱷᱟᱱ ᱥᱟᱱᱟᱢ ᱠᱚ ᱡᱚᱦᱟᱨ᱾